ᱨᱮ ᱦᱟᱭ, ᱦᱟᱭ ᱨᱮ ᱦᱟᱭ, ᱠᱮᱣᱴᱟ ᱱᱚᱜᱚᱢ ᱟᱯᱮᱭᱟᱜ ᱚᱠᱛᱚ ᱫᱚ ᱥᱟᱵ ᱮᱱᱟ᱾ ᱠᱮᱣᱴᱟ ᱯᱚᱨᱟᱭᱱᱤ ᱥᱟᱠᱟᱢ ᱨᱮ, ᱠᱮᱣᱴᱟ ᱵᱤᱞᱤ ᱫᱚ, ᱠᱮᱣᱴᱟ ᱦᱟᱹᱥᱤᱞᱤ ᱵᱤᱞᱤ ᱫᱚ᱾ ᱦᱟᱭ ᱨᱮ ᱦᱟᱭ, ᱦᱟᱭ ᱨᱮ ᱦᱟᱭ, ᱠᱮᱣᱴᱟ ᱰᱚᱸᱜᱟ ᱞᱟᱜᱟᱭ ᱢᱮ, ᱠᱮᱣᱴᱟ ᱪᱟᱹᱲᱤ ᱰᱟᱝ ᱞᱟᱲᱟᱣ ᱢᱮ, ᱠᱮᱣᱴᱟ ᱫᱩᱥᱮᱱ ᱟᱹᱜᱩᱭ ᱢᱮ, ᱠᱮᱣᱴᱟ ᱦᱟᱸᱥ ᱵᱤᱞᱤ ᱫᱚ, ᱠᱮᱣᱴᱟ᱾ ᱮ ᱫᱟᱫᱩ ᱵᱷᱟᱭ, ᱦᱳᱭ ᱫᱟᱫᱩ ᱵᱷᱟᱭ᱾ ᱦᱳᱭ ᱫᱟᱫᱩ ᱵᱷᱟᱭ᱾ ᱦᱳᱭ, ᱯᱮᱲᱟ ᱥᱮ ᱞᱚᱜᱚᱱ ᱦᱮᱡ ᱫᱚᱵᱮᱱ᱾ ᱟᱢᱮᱢ ᱦᱚᱦᱚᱭᱟ ᱫᱟᱫᱩ ᱵᱷᱟᱭ? ᱮ ᱫᱟᱫᱩ ᱵᱷᱟᱭ, ᱦᱟᱱᱮ ᱠᱚᱭᱚᱜ ᱵᱮᱱ, ᱦᱟᱱᱮ ᱠᱚᱭᱚᱜ ᱵᱮᱱ, ᱯᱮᱴᱮᱨ ᱵᱟᱲᱮ ᱫᱟᱨᱮ ᱪᱚᱴ ᱨᱮ ᱨᱟᱭᱜᱚᱲ ᱵᱤᱸᱫᱤ ᱪᱮᱫᱠᱟ ᱥᱩᱛᱟᱹᱢᱮ ᱟᱲᱟᱜ ᱞᱮᱫᱟ᱾ ᱨᱟᱭᱜᱚᱲ ᱵᱤᱸᱫᱤ ᱥᱩᱛᱟᱹᱢᱮ ᱟᱲᱟᱜ ᱮᱭᱟ᱾ ᱟᱨ ᱫᱤᱥᱚᱢᱮ ᱛᱚᱞᱮᱱᱟ᱾ ᱫᱤᱥᱚᱢᱮ ᱛᱚᱞᱮᱱᱟ ᱫᱟᱫᱩ ᱵᱷᱟᱭ᱾ ᱪᱮᱫ ᱪᱮᱞᱮ ᱢᱟᱱᱣᱟ ᱞᱟᱹᱜᱤᱫ ᱫᱷᱟᱹᱨᱛᱤ ᱜᱷᱮᱨᱟ ᱟᱹᱪᱩᱨᱮᱱᱟ᱾ ᱫᱷᱟᱹᱨᱛᱤ ᱜᱷᱮᱨᱟ ᱟᱹᱪᱩᱨᱮᱱᱟ᱾ ᱦᱳᱭ, ᱦᱳᱭ ᱫᱟᱫᱩ ᱵᱷᱟᱭ᱾ ᱮ ᱴᱷᱟᱹᱠᱩᱨ ᱴᱷᱟᱹᱠᱨᱟᱹᱱᱟ ᱵᱚᱞᱮ ᱛᱮ, ᱮ ᱞᱤᱴᱷᱟᱹ ᱜᱚᱸᱥᱟᱭᱟ ᱟᱹᱪᱩ ᱛᱮ, ᱦᱟᱸᱥ ᱦᱟᱸᱥᱤᱞ ᱪᱮᱬᱮ ᱵᱤᱞᱤ ᱠᱷᱚᱱ ᱥᱤᱨᱡᱟᱹᱣ ᱢᱟᱱᱣᱟ ᱦᱚᱯᱚᱱ, ᱯᱤᱞᱪᱩ ᱦᱟᱲᱟᱢ ᱯᱤᱞᱪᱩ ᱵᱩᱲᱦᱤ᱾ ᱯᱤᱞᱪᱩ ᱦᱟᱲᱟᱢ ᱯᱤᱞᱪᱩ ᱵᱩᱲᱦᱤ᱾ ᱦᱳᱭ᱾ ᱫᱟᱫᱩ ᱵᱷᱟᱭ, ᱠᱟᱪᱷᱮᱢ ᱠᱚᱨᱮᱭᱟᱜ ᱫᱮᱭᱟ ᱪᱚᱴ ᱨᱮ ᱥᱚᱱᱟ ᱛᱷᱟᱹᱨᱤ ᱪᱮᱛᱟᱱ ᱨᱮ ᱠᱟᱹᱨᱤ ᱞᱟᱹᱜᱤᱫ ᱯᱮᱴᱮᱨ ᱟᱹᱪᱩᱨᱱᱟ ᱢᱚᱧᱪᱚᱯᱩᱨᱤ᱾ ᱟᱨ ᱚᱱᱟ ᱢᱚᱧᱪᱚᱯᱩᱨᱤ ᱛᱟᱞᱟᱨᱮ ᱢᱟᱨᱟᱝ ᱵᱩᱨᱩ ᱡᱟᱦᱮᱨ ᱟᱭᱳᱣᱟᱜ ᱩᱭᱦᱟᱹᱨ ᱵᱷᱟᱵᱽᱱᱟ ᱛᱮ ᱥᱟᱛᱚ ᱠᱚᱲᱟ, ᱥᱟᱛᱚ ᱠᱩᱲᱤ᱾ ᱥᱟᱛᱚ ᱠᱚᱲᱟ, ᱥᱟᱛᱚ ᱠᱩᱲᱤ᱾ ᱡᱚᱠᱷᱚᱱ ᱡᱩᱣᱟᱹᱱ ᱡᱟᱞᱟ ᱨᱮ ᱞᱟᱝ ᱥᱤᱛᱩᱝ ᱵᱟᱝ ᱠᱚ ᱥᱟᱦᱟᱣ ᱫᱟᱲᱮᱭᱟᱜ ᱠᱟᱱ ᱨᱮ, ᱵᱟᱲᱟᱭᱟᱢ ᱫᱟᱫᱩ ᱵᱷᱟᱭ, ᱵᱟᱲᱟᱭᱟᱢ? ᱦᱮᱸ, ᱞᱟᱹᱭ ᱢᱮ ᱫᱟᱫᱩ ᱵᱷᱟᱭ᱾ ᱩᱱᱤ ᱯᱤᱞᱪᱩ ᱦᱟᱲᱟᱢ ᱥᱟᱛᱚ ᱠᱚᱲᱟ ᱥᱩᱛᱩᱜ ᱠᱟᱛᱮ ᱚᱱᱮ ᱚᱱᱟ ᱠᱷᱟᱨᱮᱨᱟ ᱵᱤᱨ ᱛᱮᱠᱚ ᱵᱚᱞᱚᱭᱮᱱᱟ᱾ ᱠᱷᱟᱨᱮᱨᱟ ᱵᱤᱨ ᱛᱮᱠᱚ ᱵᱚᱞᱚᱭᱮᱱᱟ᱾ ᱦᱳᱭ ᱫᱟᱫᱩ ᱵᱷᱟᱭ, ᱟᱨᱦᱚᱸ ᱱᱚᱛᱮ ᱩᱱᱤ ᱯᱤᱞᱪᱩ ᱵᱩᱲᱦᱤ, ᱩᱱᱤ ᱯᱤᱞᱪᱩ ᱵᱩᱲᱦᱤ ᱦᱚᱸ ᱩᱱᱠᱩ ᱥᱟᱛᱚ ᱠᱩᱲᱤ ᱥᱩᱛᱩᱜ ᱠᱟᱛᱮ ᱢᱟ ᱚᱱᱟ ᱥᱩᱲᱤ ᱠᱩᱧ ᱵᱤᱨ ᱛᱮᱠᱚ ᱵᱚᱞᱚᱭᱮᱱᱟ᱾ ᱵᱩᱰᱷᱤ, ᱦᱳᱭ᱾ ᱩᱱᱠᱤᱱ ᱛᱤᱥᱚᱢᱮ ᱜᱤᱫᱟᱹᱨ ᱠᱤᱱ ᱦᱟᱹᱴᱤᱧ ᱠᱮᱫ ᱠᱚᱣᱟ ᱪᱮᱫᱟᱜ ᱵᱩᱰᱷᱤ? ᱟᱹᱰᱤ ᱢᱟᱨᱟᱝ ᱠᱟᱹᱦᱱᱤ ᱠᱟᱱᱟ ᱫᱟᱫᱩ ᱵᱷᱟᱭ᱾ ᱟᱹᱰᱤ ᱢᱟᱨᱟᱝ ᱠᱟᱹᱦᱱᱤ᱾ ᱟᱹᱰᱤ ᱢᱟᱨᱟᱝ ᱫᱚᱥᱟ᱾ ᱟᱹᱰᱤ ᱢᱟᱨᱟᱝ ᱫᱚᱥᱟ᱾ ᱦᱳᱭ ᱫᱟᱫᱩ ᱵᱷᱟᱭ, ᱥᱟᱛᱚ ᱠᱩᱲᱤᱭᱟᱜ ᱡᱩᱣᱟᱹᱱ ᱴᱷᱤᱞᱤ ᱡᱚᱠᱷᱚᱱ ᱜᱤᱴᱤ ᱛᱮ ᱠᱤᱪᱟᱨ ᱠᱚ ᱠᱟᱛᱮ ᱵᱟᱝ ᱯᱚᱥᱟᱜᱚᱜ ᱠᱟᱱ ᱥᱟᱠᱚᱢ, ᱚᱱᱟ ᱥᱩᱲᱩᱠᱩᱭ ᱵᱤᱨ ᱫᱷᱟᱥᱱᱟ ᱨᱮ, ᱡᱚᱨᱚ ᱵᱟᱲᱮ ᱵᱩᱴᱟᱹ ᱨᱮ᱾ ᱩᱱᱠᱩ ᱥᱟᱛᱚ ᱠᱩᱲᱤ ᱡᱚᱠᱷᱚᱱ ᱡᱩᱣᱟᱹᱱ ᱨᱟᱹᱥᱠᱟᱹ ᱛᱮ ᱫᱚᱝᱜᱚᱭ ᱫᱚᱝᱜᱚᱭ ᱠᱚ ᱠᱷᱤᱞᱰᱩ ᱠᱟᱢᱥᱟᱜ ᱜᱟᱫᱟᱜ ᱠᱟᱱ ᱚᱠᱛᱮ, ᱵᱟᱲᱟᱭᱟᱢ ᱫᱩᱫᱩ, ᱵᱟᱲᱟᱭᱟᱢ? ᱩᱱᱠᱩ ᱧᱮᱞ ᱠᱟᱛᱮ ᱩᱱᱠᱩ ᱥᱟᱛᱚ ᱠᱚᱲᱟ ᱠᱷᱟᱲᱮᱨᱟ ᱵᱤᱨ ᱠᱷᱚᱱ ᱡᱤᱭᱟᱹᱞᱤ ᱪᱷᱚᱞᱛᱮ ᱡᱩᱣᱟᱹᱱ ᱥᱟᱨ ᱠᱚ ᱛᱮᱨᱟᱝ ᱞᱮᱱᱟ᱾ ᱡᱩᱣᱟᱹᱱ ᱥᱟᱨ ᱠᱚ ᱛᱮᱨᱟᱝ ᱞᱮᱱᱟ᱾ ᱩᱱᱨᱮ ᱧᱟᱯᱟᱢ ᱠᱟᱛᱮ ᱨᱚᱲ ᱡᱚᱝ ᱞᱟᱡᱟᱣ ᱠᱚ ᱵᱩᱡᱷᱟᱹᱣᱮᱫᱟ᱾ ᱪᱮᱫᱟᱜ ᱥᱮ ᱢᱚᱱᱮ ᱵᱚᱫᱷᱟ ᱢᱮᱫ ᱟᱸᱫᱷᱟ ᱵᱚᱭᱦᱟ ᱢᱟᱭᱟᱝ ᱥᱟᱹᱜᱟᱹᱭ᱾ ᱵᱚᱭᱦᱟ ᱢᱟᱭᱟᱝ ᱥᱟᱹᱜᱟᱹᱭ᱾ ᱵᱟᱲᱟᱭᱟᱢ? ᱩᱱᱨᱮ ᱢᱚᱪᱟ ᱢᱮᱥᱠᱚᱡ ᱠᱟᱛᱮ ᱨᱟᱹᱲ ᱨᱟᱦᱟ ᱥᱮᱨᱮᱧ ᱟᱲᱟᱝ ᱛᱮᱠᱚ ᱨᱚᱲ ᱡᱚᱝ ᱛᱟᱦᱮᱱᱟ᱾ ᱯᱟᱹᱨᱤᱥ ᱦᱟᱹᱴᱤᱧ ᱠᱟᱛᱮ ᱰᱟᱦᱟᱨ ᱫᱷᱩᱲᱤ ᱛᱮᱠᱚ ᱤᱛᱩᱫ ᱥᱤᱸᱫᱩᱨ ᱞᱮᱱᱟ᱾ ᱰᱟᱦᱟᱨ ᱫᱷᱩᱲᱤ ᱛᱮᱠᱚ ᱤᱛᱩᱫ ᱥᱤᱸᱫᱩᱨ ᱞᱮᱱᱟ᱾ ᱦᱳᱭ ᱫᱟᱫᱩ ᱵᱷᱟᱭ, ᱤᱱᱟᱹ ᱛᱟᱭᱱᱚᱢ ᱩᱱᱤ ᱨᱟᱭᱜᱚᱲ ᱵᱤᱫᱤᱭᱟ ᱰᱮᱨᱟ ᱵᱟᱥᱟ ᱜᱷᱮᱨᱟ ᱨᱮ ᱩᱱᱤ ᱨᱮᱱ ᱩᱱᱠᱩ ᱨᱮᱱ ᱯᱚᱝ ᱯᱚᱜᱲᱟ ᱠᱷᱚᱱ ᱫᱟᱢᱟᱱ ᱢᱟᱱᱣᱟ ᱠᱚ ᱥᱟᱸᱜᱮᱭᱮᱱᱟ᱾ ᱟᱪᱪᱷᱟ᱾ ᱥᱮᱨᱮᱧ ᱨᱟᱦᱟᱛᱮ ᱞᱟᱭ ᱞᱟᱠᱪᱟᱨ ᱫᱷᱚᱨᱚᱢ ᱠᱚᱨᱚᱢ ᱮᱛᱚᱦᱚᱵ ᱠᱮᱜᱼᱟ ᱠᱚ ᱠᱟᱹᱢᱤ ᱦᱚᱨᱟ᱾ ᱟᱪᱪᱷᱟ, ᱟᱪᱪᱷᱟ᱾ ᱡᱷᱟᱹᱭ, ᱠᱚᱨᱛᱟᱞ, ᱨᱟᱦᱟ, ᱨᱮᱜᱽᱲᱟ, ᱛᱩᱢᱫᱟᱜ, ᱴᱟᱢᱟᱠ, ᱛᱤᱨᱭᱳ, ᱵᱟᱱᱟᱢ᱾ ᱵᱟᱲᱟᱭᱟᱢ ᱫᱟᱫᱩ ᱵᱷᱟᱭ, ᱱᱚᱣᱟ ᱫᱚ ᱩᱱᱠᱩ ᱠᱷᱮᱨᱣᱟᱞ ᱠᱚᱣᱟᱜ ᱢᱤᱫ ᱢᱟᱨᱟᱝ ᱫᱷᱚᱱ ᱢᱮᱱᱛᱮ ᱞᱮᱠᱷᱟᱭᱮᱱᱟ᱾ ᱢᱟᱨᱟᱝ ᱫᱷᱚᱱ! ᱢᱤᱫ ᱢᱟᱨᱟᱝ ᱫᱚᱨᱤᱵ᱾ ᱢᱤᱫ ᱢᱟᱨᱟᱝ ᱫᱚᱨᱤᱵ᱾ ᱚᱱᱟ ᱫᱚᱨᱤᱵ ᱪᱟᱨᱪᱟᱣ ᱞᱟᱹᱜᱤᱫ ᱛᱮ, ᱚᱱᱟ ᱫᱚᱨᱤᱵ ᱪᱟᱨᱪᱟᱣ ᱞᱟᱹᱜᱤᱫ ᱛᱮ ᱩᱱᱠᱩ ᱴᱩᱰᱩ ᱨᱩᱥᱤᱠᱟ ᱵᱚᱠᱟ ᱵᱟᱱᱟᱢ ᱰᱷᱚᱸᱜᱟ ᱠᱟᱛᱮ, ᱛᱤᱨᱭᱳ ᱪᱟᱹᱣᱲᱤ ᱰᱟᱸᱜᱟ ᱛᱮ, ᱚᱱᱟ ᱜᱟᱝᱱᱟᱭ ᱥᱩᱲᱟᱹᱱᱟᱭ ᱯᱟᱭᱨᱟ ᱯᱟᱨᱚᱢ ᱠᱟᱛᱮ, ᱱᱚᱣᱟ ᱮᱱᱮᱡ ᱟᱠᱷᱲᱟ ᱛᱮᱠᱚ ᱥᱮᱴᱮᱨ ᱞᱮᱱᱟ᱾ ᱮᱱᱮᱡ ᱟᱠᱷᱲᱟ ᱛᱮᱠᱚ ᱥᱮᱴᱮᱨ ᱞᱮᱱᱟ᱾ ᱦᱳᱭ ᱫᱟᱫᱩ ᱵᱷᱟᱭ, ᱟᱨᱦᱚᱸ ᱱᱚᱛᱮ ᱩᱱᱠᱩ ᱵᱮᱥᱨᱟ ᱱᱟᱪᱚᱱᱤᱭᱟᱹ ᱦᱚᱸ ᱯᱩᱛᱞᱤ ᱵᱟᱸᱫᱮ ᱪᱷᱮᱢᱮᱠ ᱛᱟᱲᱟᱢ, ᱰᱟᱸᱰᱟ ᱦᱤᱞᱟᱹᱣ ᱦᱤᱞᱟᱹᱣ ᱛᱮ ᱱᱚᱣᱟ ᱮᱱᱮᱡ ᱟᱠᱷᱲᱟ ᱛᱮᱠᱚ ᱵᱚᱞᱚ ᱦᱮᱡ ᱮᱱᱟ᱾ ᱟᱨ ᱵᱟᱲᱟᱭᱟᱢ ᱫᱟᱫᱩ ᱵᱷᱟᱭ, ᱚᱱᱟ ᱮᱱᱮᱡ ᱥᱮᱨᱮᱧ ᱚᱠᱛᱚ ᱢᱟ ᱥᱤᱨᱡᱟᱹᱣ ᱮᱱᱟ ᱢᱤᱫ ᱢᱟᱨᱟᱝ ᱠᱷᱟᱹᱯᱟᱹᱨᱤ᱾ ᱢᱤᱫ ᱢᱟᱨᱟᱝ ᱠᱷᱟᱹᱯᱟᱹᱨᱤ᱾ ᱦᱩᱭ ᱞᱮᱱᱟ ᱢᱟᱯᱟᱜ ᱜᱚᱯᱚᱡ᱾ ᱢᱟᱯᱟᱜ ᱜᱚᱯᱚᱡ᱾ ᱩᱱᱠᱩ ᱵᱮᱥᱨᱟ ᱵᱟᱭᱟᱨ ᱛᱚᱯᱟᱜ ᱥᱟᱨᱮᱡ ᱵᱚᱦᱚᱜ ᱨᱮᱭᱟᱜ ᱠᱟᱛᱷᱟ ᱠᱚ ᱩᱭᱦᱟᱹᱨ ᱠᱟᱛᱮ ᱪᱮᱞᱮᱧᱡᱽ ᱠᱮᱫᱟ ᱠᱚ᱾ ᱪᱮᱞᱮᱧᱡᱽ ᱠᱮᱫᱟ ᱠᱚ᱾ ᱵᱚᱦᱚᱜ ᱵᱚᱫᱚᱞ ᱛᱮ ᱵᱚᱦᱚᱜ ᱧᱟᱢ ᱠᱟᱛᱮ ᱫᱟᱞ ᱯᱚᱴᱟᱜ ᱠᱟᱛᱮ ᱚᱱᱟ ᱤᱛᱤᱞ ᱵᱩᱨᱩ ᱨᱮᱵᱚᱱ ᱡᱮᱡᱮᱨ ᱠᱚᱣᱟ᱾ ᱱᱚᱝᱠᱟ ᱠᱟᱛᱮ ᱵᱤᱵᱟᱹᱫ ᱮᱱᱟ ᱠᱚ ᱴᱩᱰᱩ, ᱵᱮᱥᱨᱟ, ᱢᱟᱱᱰᱤ, ᱠᱤᱥᱠᱩ᱾ ᱦᱚᱸᱜᱼᱚᱱᱟ ᱫᱷᱚᱱ ᱛᱮ, ᱦᱚᱸᱜᱼᱚᱱᱟ ᱫᱷᱚᱱ ᱛᱮ ᱵᱚᱸᱜᱟ ᱵᱩᱨᱩ ᱠᱚ ᱮᱵᱷᱮᱱᱚᱜᱼᱟ᱾ ᱦᱚᱸᱜᱼᱚᱱᱟ ᱫᱷᱚᱱ ᱛᱮ, ᱦᱚᱸᱜᱼᱚᱱᱟ ᱫᱷᱚᱱ ᱛᱮ ᱦᱚᱲᱢᱚ ᱡᱤᱣᱤ ᱨᱟᱹᱥᱠᱟᱹᱭ ᱟᱹᱜᱩᱭᱟ᱾ ᱦᱚᱸᱜᱼᱚᱱᱟ ᱫᱷᱚᱱ ᱛᱮ ᱢᱤᱫᱴᱮᱱ ᱡᱟᱹᱛᱤ ᱢᱮᱱᱫᱚ ᱠᱷᱮᱨᱣᱟᱞ ᱡᱟᱹᱛᱤ ᱨᱤᱦᱤᱴ ᱮ ᱫᱚᱦᱚᱭᱟ᱾ ᱱᱩᱱᱟᱹᱜ ᱱᱟᱯᱟᱭ ᱱᱤᱨᱚᱱ ᱫᱟᱸᱥᱟᱭ ᱛᱩᱞᱩᱡ ᱪᱮᱫᱟᱜ ᱪᱷᱟᱯᱚᱞ ᱪᱷᱟᱯᱨᱤ ᱰᱤᱥᱠᱳ ᱰᱮᱱᱥᱟᱨ ᱛᱮᱵᱚᱱ ᱯᱮᱨᱮᱡ ᱪᱟᱵᱟᱭᱮᱱᱟ? ᱫᱟᱫᱩ ᱵᱷᱟᱭ, ᱱᱚᱣᱟ ᱫᱚᱢ ᱪᱮᱫ ᱨᱚᱲ ᱠᱮᱫᱟ? ᱟᱸᱡᱚᱢᱟᱢ ᱫᱟᱫᱩ ᱵᱷᱟᱭ, ᱟᱸᱡᱚᱢᱟᱢ? ᱦᱮᱸ, ᱦᱳᱭ ᱫᱟᱫᱩ ᱵᱷᱟᱭ᱾ ᱳᱭ, ᱦᱮᱡ ᱟᱠᱟᱱᱟ, ᱦᱮᱡ ᱟᱠᱟᱱᱟ᱾ ᱫᱮᱞᱟ, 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 ᱫᱮᱞᱟ ᱱᱚᱛᱮ᱾ ᱮ ᱜᱚᱭᱚᱢ ᱠᱚᱭᱟ ᱫᱚ ᱪᱮᱫ ᱵᱮᱱ ᱪᱷᱮᱭᱟᱣᱟᱭ ᱠᱟᱱᱟ? ᱟᱨ ᱟᱢ ᱛᱟᱠ ᱨᱮᱢ ᱦᱮᱡ ᱠᱟᱱᱟ᱾ ᱤᱧ ᱵᱟᱭ ᱟᱢ ᱫᱚ ᱛᱟᱠ ᱨᱮ ᱪᱟᱵᱟ ᱜᱚᱫᱚᱜᱼᱟ᱾ ᱦᱮᱸ, ᱱᱚᱛᱮ, ᱱᱚᱛᱮ, ᱱᱚᱛᱮ᱾ ᱦᱮᱸ, ᱱᱚᱣᱟ ᱴᱟᱜ ᱫᱚ ᱦᱮᱸ᱾ ᱦᱮᱸ, ᱜᱚ᱾ ᱦᱮᱸ, ᱱᱚᱣᱟ ᱴᱟᱜ ᱫᱚ᱾ ᱦᱮᱸ, ᱫᱟᱫᱩ ᱵᱷᱟᱭ᱾ ᱦᱳᱭ, ᱫᱟᱫᱩ ᱵᱷᱟᱭ᱾ ᱦᱮᱸ, ᱱᱮᱥᱮ ᱱᱚᱣᱟ ᱴᱟᱜ ᱫᱚ ᱟᱢ ᱥᱟᱵ ᱢᱮ᱾ ᱫᱟᱫᱩ ᱵᱷᱟᱭ, ᱤᱧ ᱫᱟᱲᱮᱭᱟᱜᱼᱟ ᱛᱚ᱾ ᱥᱮᱬᱟ ᱦᱚᱸ ᱵᱟᱞᱮ, ᱥᱮᱬᱟ ᱦᱚᱸ ᱵᱟᱞᱮ, ᱱᱮ, ᱱᱮ᱾ ᱦᱮᱸ, ᱫᱟᱫᱩ ᱵᱷᱟᱭ᱾ ᱦᱳᱭ᱾ ᱤᱧ ᱫᱚ ᱟᱹᱰᱤ ᱢᱟᱨᱟᱝ ᱯᱩᱨᱠᱷᱟᱹ ᱠᱟᱹᱱᱟᱹᱧ ᱢᱮᱱᱛᱮ ᱡᱚᱛᱚ ᱦᱚᱲ ᱠᱚ ᱪᱤᱱᱦᱟᱹᱯ ᱯᱤᱧᱟ, ᱦᱮᱸ ᱥᱮ? ᱦᱳᱭ, ᱦᱳᱭ᱾ ᱟᱫᱚ ᱴᱷᱤᱠ ᱚᱱᱠᱟ ᱜᱮ ᱟᱢ ᱦᱚᱸ ᱤᱧ ᱞᱮᱠᱟ ᱯᱩᱨᱠᱷᱟᱹᱧ ᱵᱮᱱᱟᱣ ᱢᱮᱭᱟ, ᱦᱮᱸ ᱥᱮ? ᱛᱟᱦᱞᱮ ᱢᱟ ᱢᱚᱱᱮ ᱢᱩᱨᱩᱠ ᱠᱟᱛᱮ ᱟᱸᱡᱚᱢ ᱢᱮ, ᱮ ᱜᱚ᱾ ᱦᱮᱸ᱾ ᱛᱟᱦᱞᱮ ᱜᱚᱲᱚ ᱟᱹᱧ ᱢᱮ, ᱦᱮᱸ ᱥᱮ? ᱦᱳᱭ᱾ ᱟᱪᱪᱷᱟ᱾ ᱛᱨᱟᱨᱮ ᱛᱟ, ᱱᱟ, ᱱᱟ, ᱛᱨᱟ, ᱱᱟ, ᱛᱟᱨᱮ, ᱛᱟᱨᱮ, ᱱᱟ, ᱱᱟ, ᱨᱮ᱾ ᱛᱨᱟᱨᱮ ᱛᱟ, ᱱᱟ, ᱱᱟ, ᱨᱮ, ᱛᱨᱟᱨᱮ, ᱛᱟᱨᱮ, ᱱᱟ, ᱨᱮ᱾ ᱚᱛᱨᱮ ᱢᱟ᱾ ᱟᱹᱰᱤ ᱨᱟᱹᱥᱠᱟᱹ, ᱟᱹᱰᱤ ᱨᱚᱢᱚᱡᱽ᱾ ᱦᱮᱸ, ᱟᱹᱰᱤ ᱨᱚᱢᱚᱡᱽ᱾ ᱟᱹᱰᱤ ᱨᱚᱢᱚᱡᱽ᱾ ᱦᱮᱸ, ᱦᱳᱭ, ᱫᱟᱫᱩ ᱵᱷᱟᱭ᱾ ᱮ ᱫᱟᱫᱩ ᱵᱷᱟᱭ, ᱠᱷᱮᱨᱣᱟᱞ ᱠᱚ ᱟᱵᱚᱱᱟᱜ ᱞᱟᱠᱪᱟᱨ ᱫᱷᱚᱨᱮ ᱛᱮᱫᱚ ᱵᱟᱝ, ᱱᱚᱝᱠᱟ ᱜᱮ ᱨᱟᱹᱥᱠᱟᱹ, ᱱᱚᱝᱠᱟ ᱜᱮ ᱨᱚᱢᱚᱡᱽ, ᱱᱚᱝᱠᱟ ᱜᱮ ᱪᱚᱨᱚᱠ ᱵᱩᱡᱷᱟᱹᱜᱼᱟ᱾ ᱦᱳᱭ, ᱫᱟᱫᱩ ᱵᱷᱟᱭ᱾ ᱮ ᱜᱚᱭᱚᱝ, ᱟᱯᱮ ᱧᱟᱦᱟᱭᱮᱱ ᱠᱩᱭᱟ ᱠᱩᱭᱤ ᱫᱚ ᱱᱚᱝᱠᱟᱱ ᱯᱮ ᱠᱩᱥᱤᱣᱟᱜᱼᱟ? ᱪᱮᱫᱟᱜ? ᱱᱚᱝᱠᱟ ᱤᱥᱟᱹᱭ ᱜᱷᱟᱢᱟᱪᱚ, ᱩᱢᱟᱹᱭ ᱜᱟᱡᱩᱡ ᱜᱟᱡᱩᱡ ᱵᱟᱡᱟᱭ ᱜᱮ᱾ ᱟᱯᱮ ᱧᱟᱦᱟᱭᱮᱱ ᱫᱚ ᱱᱚᱝᱠᱟ ᱯᱮ ᱠᱩᱥᱤᱣᱟᱜᱼᱟ? ᱮ ᱛᱤᱧᱟᱹ᱾ ᱦᱮᱸ, ᱪᱮᱫ ᱞᱮᱠᱟ ᱠᱩᱥᱤᱭᱟᱜ ᱠᱚ ᱢᱟᱥᱮ ᱞᱟᱹᱭ ᱢᱮ, ᱞᱟᱹᱭ ᱢᱮ, ᱪᱮᱫ ᱞᱮᱠᱟ ᱠᱩᱥᱤᱭᱟᱜ ᱠᱚ ᱢᱟᱥᱮ ᱞᱟᱹᱭ ᱢᱮ᱾ ᱧᱟᱦᱟᱭᱮᱱ ᱪᱮᱫ ᱞᱮᱠᱟ ᱠᱚ ᱠᱩᱥᱤᱣᱟᱜᱼᱟ, ᱮᱭ? ᱦᱮᱸ, ᱞᱟᱹᱭ ᱢᱮ ᱢᱟ, ᱞᱟᱹᱭ ᱢᱮ ᱢᱟ᱾ ᱵᱟᱭ ᱜᱮᱭᱟ ᱛᱟᱭ, ᱮ ᱛᱤᱧᱟᱝ, ᱟᱭᱳ ᱢᱟᱭᱳ, ᱪᱤᱯᱩᱡ᱾ ᱜᱚᱲᱚᱢ, ᱤᱧ ᱫᱚ ᱱᱚᱣᱟ ᱠᱚᱫᱚ ᱢᱩᱴᱷᱮ ᱢᱩᱴᱷᱮ ᱵᱟᱹᱧ ᱠᱩᱥᱤᱭᱟᱜᱼᱟ ᱜᱚᱲᱚᱢ᱾ ᱤᱧ ᱫᱚ ᱥᱟᱱᱛᱟᱲ ᱥᱮᱨᱣᱟ ᱨᱮᱱᱟᱜ ᱮᱱᱮᱡ ᱥᱮᱨᱮᱧ ᱜᱤᱧ ᱠᱩᱥᱤᱭᱟᱜᱼᱟ᱾ ᱚᱱᱟ ᱛᱮᱜᱮ ᱛᱚ ᱫᱟᱫᱩ ᱵᱷᱟᱭ, ᱤᱧ ᱫᱚ ᱟᱯᱮ ᱥᱟᱱᱟᱢ ᱠᱚᱛᱮ ᱥᱟᱱᱛᱟᱲᱟᱜ ᱞᱟᱭᱼᱞᱟᱠᱪᱟᱨ ᱟᱹᱨᱤᱪᱟᱹᱞᱤ ᱥᱮᱨᱣᱟ ᱨᱮᱱᱟᱜ ᱮᱱᱮᱡ ᱥᱮᱨᱮᱧ ᱥᱮᱬᱟᱣᱟᱹᱧ ᱛᱟᱵᱚᱱ ᱯᱮ᱾ ᱦᱳᱭ ᱫᱟᱫᱩ ᱵᱷᱟᱭ, ᱟᱹᱰᱤ ᱥᱟᱹᱨᱤ ᱠᱟᱛᱷᱟᱢ ᱞᱟᱹᱭ ᱠᱟᱫᱟ ᱫᱟᱫᱩ ᱵᱷᱟᱭ, ᱟᱹᱰᱤ ᱡᱚᱛᱷᱟᱛ ᱠᱟᱛᱷᱟᱢ ᱞᱟᱹᱭ ᱠᱟᱫᱟ᱾ ᱮᱭᱟ ᱫᱟᱫᱩ ᱵᱷᱟᱭ, ᱚᱞ ᱡᱚᱠᱷᱟᱱ ᱚᱞ ᱯᱮ, ᱯᱟᱲᱦᱟᱣ ᱡᱚᱠᱷᱟᱱ ᱯᱟᱲᱦᱟᱣ ᱯᱮ᱾ ᱦᱮᱸ, ᱮᱱᱛᱮ ᱨᱮᱦᱚᱸ ᱥᱚᱢᱚᱭ ᱟᱛᱮ ᱚᱱᱟ ᱠᱷᱮᱨᱣᱟᱞ ᱫᱚᱱ ᱫᱚ ᱪᱟᱨᱪᱟᱣ ᱛᱟᱵᱚᱱ ᱯᱮᱭᱟ᱾ ᱚᱱᱟ ᱫᱚᱱ ᱫᱚ ᱪᱟᱨᱪᱟᱣ ᱨᱮᱭᱟᱜ ᱞᱟᱹᱠᱛᱤ ᱢᱮᱱᱟᱜ ᱠᱟᱫᱟ, ᱦᱮᱸ ᱥᱮ? ᱫᱟᱫᱩ ᱵᱷᱟᱭ, ᱟᱢᱮᱢ ᱩᱭᱦᱟᱹᱨ ᱮᱫᱟ? ᱦᱳᱭ ᱫᱟᱫᱩ ᱵᱷᱟᱭ, ᱩᱭᱦᱟᱹᱨᱟᱹᱧ ᱫᱟᱫᱩ ᱵᱷᱟᱭ, ᱩᱭᱦᱟᱹᱨᱟᱹᱧ᱾ ᱫᱷᱚᱱ ᱵᱮᱜᱚᱨ ᱫᱩᱨᱤᱵᱽ ᱵᱟᱝ ᱮᱢ ᱟᱨᱡᱟᱣ ᱠᱮ᱾ ᱟᱪᱪᱷᱟ᱾ ᱟᱹᱨᱤ ᱵᱮᱜᱚᱨ ᱡᱟᱹᱛᱤ ᱵᱟᱝ ᱮᱢ ᱢᱟᱨᱥᱟᱞ ᱠᱮ᱾ ᱟᱪᱪᱷᱟ᱾ ᱚᱱᱟ ᱛᱮᱜᱮ ᱛᱚ ᱜᱚᱲᱚᱢ, ᱚᱱᱟ ᱛᱮᱜᱮ ᱛᱚ ᱤᱧ ᱫᱚ ᱥᱟᱱᱛᱟᱲᱟᱜ ᱞᱟᱭᱼᱞᱟᱠᱪᱟᱨ ᱟᱹᱨᱤᱪᱟᱹᱞᱤ ᱥᱮ ᱥᱟᱢᱟᱡᱤᱠᱚᱛᱟ ᱥᱮᱪᱮᱫ ᱤᱧ ᱠᱷᱚᱡᱚᱜ ᱠᱟᱱᱟ ᱜᱚᱲᱚᱢ᱾ ᱦᱮᱸ ᱜᱚᱭᱚᱢ, ᱦᱮ ᱥᱟᱢᱟᱡᱤᱠᱚᱛᱟ, ᱥᱟᱢᱟᱡᱤᱠᱚᱛᱟ ᱥᱮᱪᱮᱫ ᱚᱵᱷᱟᱵ ᱠᱷᱟᱹᱛᱤᱨ ᱜᱮ ᱛᱚ ᱜᱚᱭᱚᱢ᱾ ᱮ ᱛᱤᱧᱟ᱾ ᱳᱭ, ᱟᱨᱚ ᱪᱮᱫ ᱪᱚᱭ ᱞᱟᱹᱭᱟ ᱤᱧ ᱫᱚ᱾ ᱪᱮᱫ, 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 ᱪᱮᱫ? ᱥᱟᱢᱟᱡᱤᱠᱚᱛᱟ ᱥᱮᱪᱮᱫ ᱚᱵᱷᱟᱵ ᱠᱷᱟᱹᱛᱤᱨ ᱜᱮ ᱛᱚ ᱠᱟᱹᱴᱤᱡ ᱠᱟᱹᱴᱤᱡ ᱜᱤᱫᱽᱨᱟᱹ ᱠᱚ ᱢᱮᱛᱟ ᱠᱚᱣᱟ, ᱛᱤᱱᱟᱹᱜ ᱵᱟᱹᱲᱤᱡ ᱵᱟᱹᱲᱤᱡ ᱠᱟᱛᱷᱟ, ᱛᱤᱱᱟᱹᱜ ᱵᱟᱹᱲᱤᱡ ᱵᱟᱹᱲᱤᱡ ᱠᱚ ᱨᱚᱲᱟ᱾ ᱪᱮᱫ ᱞᱮᱠᱟ? ᱮᱭ, ᱮᱭ, ᱠᱤᱭᱟ᱾ ᱢᱟᱹᱭ, ᱮ, ᱮ, ᱠᱟᱹᱭ, ᱮ, ᱮ, ᱪᱷᱟᱹᱭ ᱫᱤᱭᱮ ᱠᱟᱛᱷᱟ ᱠᱚᱭᱟ ᱭᱟ᱾ ᱮᱠᱫᱚᱢ ᱥᱟᱹᱨᱤᱢ ᱞᱟᱹᱭ ᱠᱮᱫᱟ, ᱮᱠᱫᱚᱢ ᱥᱟᱹᱨᱤ ᱠᱟᱛᱷᱟ᱾ ᱱᱟᱦᱟᱜ ᱨᱮᱱ ᱵᱟᱹᱵᱩ ᱛᱟᱠᱚ ᱱᱤᱱᱩᱰᱤ ᱠᱚ, ᱱᱤᱱᱩᱰᱤ ᱠᱚ ᱮᱠᱫᱚᱢ ᱮᱲᱮ ᱥᱟᱹᱨᱤ ᱠᱟᱛᱷᱟ ᱫᱚᱠᱚ ᱢᱮᱥᱟᱣᱟᱜ ᱠᱟᱱ ᱜᱮᱭᱟ᱾ ᱚᱧᱟ ᱵᱟᱝ ᱪᱮᱫ ᱛᱤᱧᱟ, ᱚᱧᱟ ᱵᱟᱝ ᱪᱮᱫ᱾ ᱦᱮᱸ᱾ ᱟᱭ, ᱚᱧ ᱠᱚ᱾ ᱦᱮᱸ, ᱪᱮᱫ? ᱧᱟ, ᱟᱭ᱾ ᱦᱮᱸ᱾ ᱧᱟ, ᱟᱭ, ᱵᱟᱹᱦᱩ ᱠᱤᱢᱤᱱ ᱠᱚ ᱧᱮ ᱠᱚ᱾ ᱦᱮᱸ, ᱦᱮᱸ᱾ ᱪᱮᱫ ᱠᱟ? ᱪᱮᱫ ᱠᱟ? ᱠᱩᱭᱟᱭ ᱠᱟ? ᱦᱮᱸ? ᱠᱩᱭᱟᱭ ᱠᱟ ᱪᱩᱡ ᱠᱚ ᱦᱩᱭᱩᱜᱟ᱾ ᱦᱮᱸ᱾ ᱟᱭᱳ ᱵᱩᱡ ᱠᱚ ᱦᱩᱭᱩᱜᱟ᱾ ᱦᱮᱸ᱾ ᱟᱨ ᱪᱩᱪᱢᱟ ᱠᱚ ᱦᱩᱭᱩᱜᱟ᱾ ᱦᱮᱸ, ᱦᱮᱸ, ᱦᱮᱸ᱾ ᱟᱨ ᱪᱤᱧᱟ᱾ ᱦᱮᱸ᱾ ᱡᱚᱠᱷᱚᱱ ᱡᱟᱦᱟᱸ ᱪᱮ᱾ ᱟᱪᱪᱷᱟ᱾ ᱡᱚᱠᱷᱚᱱ ᱡᱟᱦᱟᱸ ᱪᱮ ᱠᱚ ᱪᱟᱭᱟ ᱪᱮ᱾ ᱦᱮᱸ᱾ ᱩᱱᱤ ᱢᱚᱡᱽ ᱚ ᱪᱷᱟᱭ ᱠᱤ᱾ ᱟᱪᱪᱷᱟ᱾ ᱢᱚᱡᱽ ᱚ ᱪᱷᱟᱭ ᱠᱤ᱾ ᱦᱮᱸ᱾ ᱠᱩᱭᱟᱭ ᱠᱟ᱾ ᱦᱮᱸ᱾ ᱠᱩᱭᱟᱭ ᱠᱟ᱾ ᱮᱠᱫᱚᱢ ᱥᱟᱹᱨᱤᱢ ᱞᱟᱹᱭ ᱠᱮᱫᱟ᱾ ᱱᱟᱦᱟᱜ ᱨᱮᱱ ᱵᱟᱹᱦᱩ ᱨᱮᱫᱚ ᱮᱠᱫᱚᱢ ᱠᱚᱲᱟ ᱞᱮᱠᱟ ᱠᱚ ᱜᱷᱚᱲᱟᱜ ᱠᱟᱱ ᱜᱮᱭᱟ, ᱮᱠᱫᱚᱢ ᱜᱷᱚᱲᱟᱜ ᱜᱮᱭᱟ ᱠᱚ᱾ ᱚᱱᱟ ᱪᱤᱠᱟᱹ ᱪᱚ ᱭᱟ ᱵᱟᱭ ᱠᱚ ᱫᱚ᱾ ᱦᱮᱸ᱾ ᱦᱚᱧᱟᱭ, ᱵᱟ ᱦᱚᱧᱟᱭ, ᱢᱟᱢᱚ ᱦᱚᱧᱟᱭ, ᱠᱟᱠᱟ ᱦᱚᱧᱟᱭ, ᱢᱟᱱᱮ ᱵᱟᱪᱟ ᱵᱟᱝ, ᱵᱟᱝ, ᱱᱤᱛᱚᱜ ᱫᱚ ᱫᱤᱞᱜᱟᱹᱢ ᱫᱟᱞᱜᱟᱢ, ᱫᱤᱞᱜᱟᱹᱢ ᱫᱟᱞᱜᱟᱢ, ᱦᱮᱸ᱾ ᱟᱭᱳ, ᱟᱸᱡᱚᱢ ᱢᱮ᱾ ᱦᱮᱸ᱾ ᱚᱱᱟ ᱦᱚᱪᱮ ᱪᱮᱜᱮ ᱪᱚ᱾ ᱦᱮᱸ᱾ ᱵᱚᱸᱜᱟ ᱵᱩᱭᱩ᱾ ᱦᱮᱸ᱾ ᱵᱚᱸᱜᱟ ᱵᱩᱭᱩ ᱡᱤᱵᱟ ᱥᱤᱵᱟᱭᱮ᱾ ᱦᱮᱸ᱾ ᱡᱟ, ᱡᱚᱛᱚ, ᱟᱭᱚᱱ, ᱯᱟᱭᱚᱱ, ᱱᱟᱭᱛᱮ, ᱡᱩᱛᱚ, ᱛᱟᱜᱮ ᱵᱟᱝ, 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 ᱵᱟᱠᱚ ᱵᱩᱡᱟ, ᱱᱮᱛᱟᱨ ᱫᱚ ᱵᱟᱠᱚ ᱵᱩᱡᱟ, ᱩᱱᱠᱩ ᱠᱚᱫᱚ ᱪᱮᱫ ᱦᱚᱸ ᱵᱟᱠᱚ ᱵᱩᱡᱟ᱾ ᱚᱱᱟ ᱛᱮᱜᱮ ᱪᱚ ᱪᱤᱧᱟ᱾ ᱦᱮᱸ᱾ ᱡᱚᱝ ᱭᱮ, ᱭᱟᱜ ᱭᱮ, ᱵᱟ ᱭᱮ, ᱪᱩᱭᱟ ᱭᱮ, ᱮ ᱧᱟ ᱭᱮ ᱠᱮ ᱭᱮ ᱠᱮ ᱪᱟᱵᱟ ᱠᱟ᱾ ᱰᱤᱥᱠᱤ, ᱰᱤᱥᱠᱤ, ᱵᱟᱹᱧ ᱟᱸᱡᱚᱢ ᱪᱟᱯᱲᱤ ᱫᱚ, ᱪᱟᱯᱲᱤ ᱫᱚ᱾ ᱮ, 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 ᱜᱚᱲᱚᱢ᱾ ᱦᱟᱯᱮ, ᱦᱟᱯᱮ, ᱛᱤᱸᱜᱩ᱾ ᱵᱟᱦ, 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 ᱵᱟᱛᱟᱣ ᱞᱮᱠᱟ, ᱵᱟᱛᱟᱣ ᱞᱮᱠᱟ᱾ ᱮ, ᱟᱸᱡᱚᱢ ᱠᱮᱫᱮᱭᱟ, ᱦᱮᱸ᱾ ᱵᱚᱠᱚᱧ ᱠᱩᱲᱤ᱾ ᱦᱮᱸ, ᱦᱮᱸ᱾ ᱦᱮᱸ? ᱥᱮ ᱠᱩᱲ ᱫᱮ ᱥᱮ ᱛᱩᱛᱲᱤ ᱦᱩᱭ ᱫᱟᱲᱮᱭᱟᱜᱼᱟ᱾ ᱦᱮᱸ, ᱦᱮᱸ, ᱦᱮᱸ᱾ ᱠᱟᱛᱷᱟ ᱛᱟᱭ ᱫᱚ ᱮᱠᱮᱵᱟᱨᱮ ᱥᱚᱴᱷᱤᱠ, ᱥᱚᱴᱷᱤᱠ᱾ ᱮᱠᱫᱚᱢ ᱵᱟᱛᱟᱣ ᱞᱮᱠᱟ, ᱵᱟᱛᱟᱣ ᱞᱮᱠᱟ᱾ ᱟᱨᱮ ᱢᱟᱨᱮ ᱰᱟᱺᱜᱩᱣᱟᱹ ᱠᱟᱱᱟᱭ ᱥᱮ᱾ ᱫᱟᱫᱩ! ᱳ, ᱮ, ᱪᱮᱫ, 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 ᱪᱮᱫ? ᱱᱚᱣᱟ ᱫᱚ ᱪᱮᱫ ᱠᱟᱱᱟ? ᱟᱹᱰᱤ ᱱᱟᱣᱟ ᱜᱤᱧ ᱧᱮᱞᱮᱫ ᱫᱚ, ᱫᱟᱫᱩ᱾ ᱮ, ᱱᱟᱣᱟ ᱜᱮᱢ ᱧᱮᱞᱮᱫᱟ? ᱦᱳᱭ, ᱦᱳᱭ᱾ ᱮᱭᱟ ᱫᱟᱫᱩ ᱵᱷᱟᱭ, ᱱᱚᱣᱟ ᱫᱚ ᱥᱟᱲᱯᱟ ᱠᱚ ᱢᱮᱛᱟᱜᱼᱟ, ᱥᱟᱲᱯᱟ᱾ ᱥᱟᱲᱯᱟ᱾ ᱦᱳᱭ, ᱦᱳᱭ, ᱵᱩᱰᱤ ᱞᱟᱹᱜᱤᱫ ᱦᱟᱛᱟᱣ ᱠᱟᱱᱟ᱾ ᱵᱩᱰᱤ ᱞᱟᱹᱜᱤᱫ? ᱢᱟᱥᱮ, ᱢᱟᱥᱮ, ᱵᱩᱰᱤ, ᱟᱸᱡᱚᱢ ᱟᱹᱧ ᱢᱮᱥᱮ᱾ ᱦᱮᱸ, ᱮᱠᱫᱚᱢ ᱤᱧ ᱟᱸᱡᱚᱢᱟ, ᱵᱟᱝ ᱟᱸᱡᱚᱢᱟ ᱵᱟᱹᱧ᱾ ᱮᱭᱟ, ᱮᱭᱟ ᱫᱟᱫᱩ ᱵᱷᱟᱭ, ᱟᱵᱚ ᱠᱷᱮᱨᱣᱟᱞ ᱠᱚᱣᱟᱜ ᱛᱤᱱᱟᱹᱜ ᱨᱚᱠᱚᱢ ᱮᱱᱮᱡ ᱥᱮᱨᱮᱧ ᱵᱟᱝ, ᱩᱱᱟᱹᱜ ᱨᱚᱠᱚᱢ ᱥᱟᱯᱟᱵ ᱢᱮᱱᱟᱜᱼᱟ᱾ ᱦᱮᱸ, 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 ᱢᱟ, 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 ᱟᱸᱡᱚᱢ, ᱟᱸᱡᱚᱢ᱾ ᱦᱮᱸ, ᱫᱟᱫᱩ ᱵᱷᱟᱭ, ᱮᱠᱮᱵᱟᱨᱮ ᱥᱮᱬᱟ ᱩᱛᱟᱹᱨ ᱛᱟᱞᱟᱝ ᱢᱮ, ᱦᱮᱸ? ᱦᱮᱸ, ᱟᱨ ᱢᱚᱱᱮ ᱥᱮᱬᱟ, ᱯᱩᱨᱟᱹ ᱠᱟᱛᱮ ᱥᱮᱬᱟ, ᱟᱸᱡᱚᱢ ᱢᱮ, ᱦᱳᱭ, ᱥᱮᱬᱟ ᱦᱳᱭ᱾ ᱩᱛᱟᱹᱨ ᱢᱮ, ᱦᱳᱭ ᱥᱮ? ᱮ, ᱢᱟ ᱛᱟᱦᱞᱮ, ᱦᱳᱭ᱾ ᱦᱳᱭ᱾ ᱱᱚᱝᱠᱟ ᱨᱮᱫᱚ ᱤᱱᱟᱢ ᱫᱚ ᱥᱟᱲᱯᱟᱢ ᱡᱟᱱᱟᱢ ᱞᱮᱱᱟ ᱨᱮ᱾ ᱵᱷᱟᱭᱩ᱾ ᱥᱮ ᱦᱚᱸ ᱟᱹᱥᱤᱨᱟ ᱠᱟᱛᱮ ᱤᱧ ᱦᱚᱯᱚᱱ ᱥᱩᱠ ᱛᱮ ᱡᱚᱢᱟ? ᱮ ᱵᱷᱟᱭᱩ᱾ ᱯᱨᱚᱢᱟᱱ ᱠᱮᱭᱟ ᱵᱮᱱ, ᱯᱨᱚᱢᱟᱱ ᱠᱮᱭᱟ ᱵᱮᱱ, ᱦᱚᱸ ᱟᱹᱥᱤᱨᱟ ᱠᱟᱛᱮ ᱢᱤᱫᱴᱮᱱ ᱜᱟᱱ, ᱢᱤᱫᱴᱮᱱ ᱪᱟᱹᱠᱨᱤ ᱠᱚ ᱧᱟᱢ ᱠᱟᱫᱟ ᱢᱮᱱᱛᱮ᱾ ᱮ ᱵᱷᱟᱭᱩ, ᱱᱚᱛᱮ ᱪᱮᱫ ᱠᱟᱛᱷᱟ ᱵᱮᱱ ᱞᱟᱹᱭ, ᱪᱮᱫ ᱠᱟᱛᱷᱟ ᱵᱮᱱ ᱞᱟᱹᱭ? ᱡᱩᱫᱤ ᱮᱱᱮᱡ ᱥᱮᱨᱮᱧ ᱵᱤᱱᱛᱤ ᱵᱟᱠᱷᱮᱲ ᱠᱟᱛᱮ ᱪᱟᱹᱠᱨᱤ ᱠᱚ ᱧᱟᱢ ᱠᱮᱭᱟ, ᱛᱟᱦᱞᱮ ᱠᱷᱟᱱ ᱡᱚᱢ ᱧᱩ ᱵᱟᱹᱜᱤ ᱠᱟᱛᱮ ᱜᱤᱫᱟᱹᱨ ᱯᱤᱫᱟᱹᱨ ᱪᱷᱩᱴᱟᱹᱣ ᱨᱮᱠᱚ ᱛᱟᱦᱮᱸ ᱠᱚᱜᱼᱟ᱾ ᱦᱮᱸ, ᱵᱷᱟᱭᱩ᱾ ᱚᱱᱟᱛᱤᱧ ᱞᱟᱹᱭᱟ, ᱥᱟᱱᱛᱟᱲ ᱫᱚ ᱞᱟᱡᱟᱣ ᱵᱚᱱ ᱛᱟᱦᱮᱸ ᱠᱚᱜᱼᱟ᱾ ᱵᱷᱟᱭᱩ, ᱦᱳᱭ, ᱡᱩᱫᱤ ᱞᱟᱡᱟᱣ ᱥᱚᱨᱚᱢ ᱛᱟᱦᱮᱸ ᱠᱚᱜ ᱠᱮᱭᱟ, ᱦᱚᱲ ᱫᱤᱠᱩ ᱥᱟᱢᱟᱝ ᱨᱮᱫᱚ ᱚᱦᱚ ᱠᱚ ᱮᱱᱮᱡ ᱟᱹᱪᱩᱨ ᱠᱮᱭᱟ᱾ ᱵᱷᱟᱭᱩ᱾ ᱦᱳᱭ, ᱵᱷᱟᱭᱩ᱾ ᱡᱚᱛᱚ ᱞᱤᱧ ᱵᱟᱲᱟᱭ ᱜᱮᱭᱟ᱾ ᱟᱹᱞᱤᱧ ᱨᱚᱲ ᱞᱤᱧ ᱵᱤᱭᱩ, ᱟᱹᱞᱤᱧ ᱨᱚᱲ ᱞᱤᱧ ᱵᱤᱭᱩ᱾ ᱦᱳᱭ᱾ ᱮᱱᱛᱮ ᱨᱮᱦᱚᱸ ᱥᱚᱢᱟᱡᱽ ᱦᱚᱲ ᱫᱚ ᱟᱞᱚᱵᱤᱱ ᱨᱚᱲ ᱠᱚᱣᱟ, ᱥᱚᱢᱟᱡᱽ ᱦᱚᱲ ᱫᱚ ᱟᱞᱚᱵᱤᱱ ᱨᱚᱲ ᱠᱚᱣᱟ᱾ 100 ᱵᱟᱨᱤᱧ ᱨᱚᱲ ᱠᱚᱣᱟ᱾ ᱦᱳᱭ᱾ 1000 ᱵᱟᱨᱤᱧ ᱨᱚᱲ ᱠᱚᱣᱟ᱾ ᱦᱳᱭ᱾ ᱚᱱᱟ ᱡᱩᱫᱤ ᱵᱩᱡᱽ ᱛᱟᱦᱮᱸ ᱠᱚᱜ ᱠᱮᱭᱟ, ᱦᱳᱭ, ᱦᱚᱲ ᱠᱚ ᱥᱟᱢᱟᱝ ᱛᱮᱫᱚ ᱚᱦᱚ ᱠᱚ ᱫᱟᱵᱠᱟ ᱟᱹᱪᱩᱨ ᱠᱚᱣᱟ᱾ ᱦᱳᱭ᱾ ᱚᱱᱟᱛᱤᱧ ᱢᱮᱛᱟ ᱵᱮᱱ ᱠᱟᱱᱟ, ᱦᱚᱲ ᱠᱚ ᱥᱟᱢᱟᱝ ᱫᱚ ᱢᱤᱫ ᱢᱤᱫ ᱛᱮ ᱨᱟᱹᱯᱩᱫ ᱜᱤᱰᱤ ᱠᱟᱜ ᱵᱮᱱ᱾ ᱟᱨ ᱵᱟᱝᱠᱷᱟᱱ ᱚᱱᱟ ᱯᱮᱴᱮ ᱠᱟᱪᱟ ᱠᱟᱪᱟ ᱠᱟᱛᱮ ᱨᱟᱯᱟᱜ ᱠᱟᱛᱮ ᱵᱟᱫᱽᱫᱷᱚ᱾ ᱵᱟᱵᱟ, ᱟᱹᱰᱤ ᱜᱟᱱ ᱠᱟᱛᱷᱟ ᱯᱮ ᱨᱚᱲ ᱠᱟᱫᱟ ᱭᱟ, ᱟᱹᱰᱤ ᱜᱟᱱ ᱠᱟᱛᱷᱟ ᱯᱮ ᱨᱚᱲ ᱠᱟᱫᱟ᱾ ᱵᱟᱵᱟ, ᱱᱚᱣᱟ ᱥᱟᱶᱛᱟ ᱛᱟᱞᱟ ᱨᱮᱱᱟᱜ ᱱᱚᱝᱠᱟᱱ ᱥᱟᱢᱟᱱ, ᱱᱚᱣᱟ ᱥᱟᱢᱟᱱ ᱨᱮᱱᱟᱜ ᱛᱮᱛᱮᱫ ᱛᱮᱫ ᱜᱮ ᱵᱟᱵᱮᱱ ᱵᱟᱲᱟᱭᱟ ᱭᱳ᱾ ᱦᱮᱸ, ᱡᱩᱫᱤ ᱵᱮᱱ ᱵᱟᱲᱟᱭ ᱠᱮᱭᱟ, ᱮᱸᱰᱮᱠᱷᱟᱱ ᱱᱚᱝᱠᱟᱱ ᱠᱟᱛᱷᱟ ᱫᱚ ᱵᱟᱯᱮ ᱨᱚᱲ ᱠᱮᱭᱟ, ᱵᱟᱯᱮ ᱨᱚᱲ ᱠᱮᱭᱟ᱾ ᱮᱭ ᱵᱩᱲᱦᱤ! ᱤᱧᱮᱢ ᱜᱮᱭᱟᱱ ᱤᱧ? ᱤᱧ ᱜᱮᱭᱟᱱ ᱞᱟᱦᱟ ᱨᱮ ᱟᱢ ᱜᱮᱭᱟᱱ ᱟᱢ᱾ ᱤᱧ ᱫᱚ ᱱᱟ ᱴᱷᱚᱴᱨᱟ ᱨᱟᱯᱟ ᱵᱩᱲᱦᱤ, ᱚᱱᱟ ᱜᱩᱡᱩᱜ ᱮᱢ ᱫᱩᱲᱩᱵ ᱟᱠᱟᱱᱟ, ᱚᱱᱟ ᱜᱟᱯᱟ ᱢᱮᱭᱟᱝ ᱮᱢ ᱞᱟᱦᱟᱜᱼᱟ, ᱟᱨ ᱱᱤᱛᱚᱜ ᱦᱚᱸ ᱜᱚᱴᱟᱢ ᱫᱟᱵᱠᱟ ᱠᱟᱱᱟ᱾ ᱵᱟᱹᱦᱩ, ᱦᱳᱭ ᱵᱟᱹᱦᱩ, ᱢᱚᱪᱟ ᱵᱟᱹᱲᱤᱡ ᱵᱟᱹᱲᱤᱡ ᱛᱮ, ᱢᱚᱪᱟ ᱵᱟᱹᱲᱤᱡ ᱵᱟᱹᱲᱤᱡ ᱛᱮ ᱟᱹᱰᱤ ᱪᱮᱦᱨᱟ ᱵᱚᱱ ᱵᱩᱡᱷᱟᱹᱣᱟ, ᱦᱮᱸ? ᱟᱹᱰᱤ ᱪᱮᱦᱨᱟ ᱵᱚᱱ ᱵᱩᱡᱷᱟᱹᱣᱟ᱾ ᱥᱚᱢᱟᱡᱽ ᱨᱮᱭᱟᱜ ᱵᱷᱟᱹᱞᱟᱹᱭ ᱠᱷᱟᱹᱛᱤᱨ ᱥᱮ ᱚᱱᱟ ᱞᱟᱠᱪᱟᱨ ᱫᱷᱚᱱ, ᱚᱱᱟ ᱞᱟᱠᱪᱟᱨ ᱫᱷᱚᱱ ᱪᱟᱨᱪᱟᱣ ᱠᱷᱟᱹᱛᱤᱨ ᱡᱩᱫᱤ ᱡᱤᱣᱤ ᱢᱚᱱ ᱞᱟᱜᱟᱣ ᱞᱤᱧᱟ ᱵᱟᱝ, ᱱᱤᱛᱚᱜ ᱜᱮ ᱡᱤᱣᱤ ᱞᱤᱧ ᱮᱢᱟ, ᱱᱤᱛᱚᱜ ᱜᱮ᱾ ᱦᱳᱭ᱾ ᱮᱱᱛᱮ ᱨᱮᱦᱚᱸ ᱟᱵᱮᱱᱟᱜ ᱠᱟᱛᱷᱟ ᱛᱮᱫᱚ ᱵᱟᱝᱞᱤᱧ ᱵᱟᱹᱜᱤᱭᱟ᱾ ᱟᱢ ᱵᱟᱵᱟᱭ ᱵᱟᱹᱜᱤᱭᱟ? ᱦᱳᱭ᱾ ᱟᱢ ᱟᱭᱳᱭ ᱵᱟᱹᱜᱤᱭᱟ? ᱦᱳᱭ᱾ ᱟᱵᱮᱱᱟᱜ ᱫᱚ ᱞᱟᱡᱟ ᱥᱚᱨᱚᱢ ᱦᱮᱱᱟᱜ ᱛᱟᱵᱮᱱᱟ? ᱞᱟᱡᱟ ᱥᱚᱨᱚᱢ? ᱚᱲᱟᱜ ᱨᱮ ᱠᱟᱹᱢᱤ ᱵᱟᱹᱱᱩᱜ ᱛᱟᱵᱮᱱ, ᱠᱟᱡᱽ ᱵᱟᱹᱱᱩᱜ ᱛᱟᱵᱮᱱ, ᱚᱱᱟ ᱟᱸᱜᱟ ᱟᱹᱭᱩᱵ ᱞᱟᱡ ᱪᱟᱠᱲᱟ ᱵᱮᱱ ᱰᱷᱚᱠᱟᱣᱟ, ᱟᱨ ᱤᱧ ᱫᱚᱢᱮ ᱠᱩᱥᱤᱭᱟᱹᱧ᱾ ᱭᱳ! ᱫᱟᱫᱩ ᱛᱟᱹᱠᱤᱱ ᱪᱮᱛᱟᱱ ᱫᱷᱚᱢᱠᱟᱣ ᱠᱤᱱᱟ ᱭᱳ! ᱫᱟᱫᱩ ᱛᱟᱹᱠᱤᱱ ᱫᱚ ᱤᱧ ᱜᱮ ᱥᱮᱬᱟᱧ ᱢᱮᱱ ᱠᱟᱱ ᱠᱤᱱᱟ, ᱤᱧ᱾ ᱤᱧ ᱥᱮᱬᱟᱧ ᱢᱮᱱ ᱠᱟᱱ ᱠᱤᱱᱟ᱾ ᱦᱚᱲ ᱠᱚ ᱥᱮᱬᱟ ᱠᱟᱛᱮ ᱪᱟᱹᱠᱨᱤᱢ ᱧᱟᱢᱟ ᱥᱮ ᱦᱚᱲ ᱠᱚ ᱥᱮᱬᱟ ᱠᱟᱛᱮ ᱦᱚᱸ ᱟᱭᱢᱟ ᱟᱭᱢᱟ ᱪᱟᱹᱠᱨᱤ ᱠᱚ ᱧᱟᱢ ᱟᱠᱟᱫᱼᱟ᱾ ᱵᱚᱞ ᱠᱷᱮᱞ ᱛᱮ, ᱮᱱᱮᱡ ᱥᱮᱨᱮᱧ ᱛᱮ ᱟᱭᱢᱟ ᱜᱟᱱ ᱪᱟᱹᱠᱨᱤ ᱠᱚ ᱧᱟᱢ ᱟᱠᱟᱫᱼᱟ᱾ ᱚᱱᱟ ᱜᱟᱫᱟ ᱠᱚ ᱢᱮᱛᱟᱢ ᱠᱟᱹᱱᱟᱹᱧ, ᱤᱧᱟᱹᱜ ᱵᱚᱦᱚᱜ ᱮᱢ ᱞᱚᱞᱚᱭᱟ, ᱟᱨ ᱵᱟᱠᱷᱟᱱ ᱟᱢ ᱦᱚᱸ ᱵᱟᱞᱟᱝ ᱟᱲᱟᱜ ᱠᱟᱢᱟ᱾ ᱳᱦᱳ, ᱪᱮᱫ ᱪᱤᱠᱟᱹᱣ ᱠᱟᱱᱟ? ᱪᱮᱫ ᱪᱤᱠᱟᱹᱣ ᱠᱟᱛᱮ ᱱᱩᱱᱟᱹᱜ ᱯᱮ ᱜᱩᱞᱢᱟᱞ ᱟᱠᱟᱫᱼᱟ? ᱦᱚᱲ ᱠᱚ ᱟᱸᱡᱚᱢ ᱞᱮᱠᱷᱟᱱ ᱪᱮᱫ ᱠᱚ ᱢᱮᱛᱟ ᱵᱚᱱᱟ? ᱟᱢ ᱫᱚ ᱪᱮᱫ? ᱟᱢ ᱫᱚ ᱪᱮᱫ ᱚᱲᱟᱜ ᱨᱮᱢ ᱛᱟᱦᱮᱱᱟ ᱛᱚᱵᱮ ᱨᱮᱥᱮᱢ ᱵᱩᱡᱟ? ᱢᱤᱫ ᱫᱤᱱ ᱞᱟᱹᱭ ᱠᱟᱜ ᱢᱮᱭᱟ, ᱢᱤᱫ ᱫᱤᱱ ᱞᱟᱹᱭ ᱠᱟᱜ ᱢᱮ, ᱤᱧ ᱫᱚ ᱮᱱᱮᱡ ᱥᱮᱨᱮᱧ ᱵᱟᱹᱧ ᱠᱩᱥᱤᱭᱟᱜᱼᱟ ᱢᱮᱱᱛᱮ᱾ ᱟᱨᱦᱚᱸ ᱧᱮᱞ ᱠᱤᱱ ᱢᱮ, ᱟᱨᱦᱚᱸ ᱧᱮᱞ ᱠᱤᱱ ᱢᱮ, ᱛᱮᱦᱮᱧ ᱫᱚ ᱱᱩᱭ ᱵᱮᱴᱟ ᱮᱱᱮᱡ ᱥᱮᱨᱮᱧ ᱠᱤᱱ ᱥᱮᱬᱟᱣᱟᱭ ᱠᱟᱱᱟ᱾ ᱦᱮ ᱵᱟᱵᱟ, ᱧᱮᱞ ᱢᱮ ᱵᱟᱵᱟ, ᱟᱵᱚ ᱥᱟᱱᱛᱟᱲ ᱦᱚᱯᱚᱱ ᱠᱚ ᱥᱟᱱᱛᱟᱲᱟᱜ ᱥᱮᱨᱣᱟ ᱨᱮᱱᱟᱜ ᱮᱱᱮᱡ ᱥᱮᱨᱮᱧ ᱨᱮ ᱟᱹᱰᱤ ᱜᱟᱱ ᱛᱟᱭᱚᱢ ᱨᱮ ᱦᱮᱱᱟᱜ ᱵᱚᱱᱟ ᱵᱟᱵᱟ᱾ ᱚᱱᱟ ᱦᱚᱛᱮᱡ ᱛᱮ ᱫᱟᱫᱩ ᱛᱟᱹᱠᱤᱱ ᱫᱚ ᱤᱧ ᱜᱮ ᱥᱮᱨᱣᱟ ᱨᱮᱱᱟᱜ ᱞᱟᱭᱼᱞᱟᱠᱪᱟᱨ ᱟᱹᱨᱤᱪᱟᱹᱞᱤ ᱠᱚ, ᱮᱱᱮᱡ ᱥᱮᱨᱮᱧ ᱠᱚ ᱥᱮᱬᱟᱧ ᱢᱮᱛᱟᱦᱟᱫ ᱠᱤᱱ ᱛᱟᱦᱮᱱᱟ ᱵᱟᱵᱟ᱾ ᱵᱟᱝᱟ ᱵᱮᱴᱟ, ᱚᱱᱟ ᱠᱚᱫᱚ ᱟᱞᱚ ᱛᱟᱢᱟ᱾ ᱚᱱᱟ ᱵᱟᱹᱲᱤᱡ ᱡᱤᱱᱤᱥ ᱫᱚ ᱵᱚᱦᱚᱜ ᱨᱮ ᱟᱞᱚᱢ ᱠᱷᱳᱲᱟ ᱵᱮᱴᱟ, ᱚᱱᱟ ᱠᱚᱫᱚ ᱟᱞᱚᱢ ᱠᱷᱳᱲᱟ᱾ ᱟᱢ ᱫᱚ ᱥᱤᱫᱩ ᱠᱟᱹᱱᱦᱩ ᱤᱭᱩᱱᱤᱵᱷᱟᱨᱥᱤᱴᱤ ᱨᱮᱱ ᱯᱷᱟᱥᱴ ᱵᱚᱭ᱾ ᱚᱱᱟ ᱤᱭᱩᱱᱤᱵᱷᱟᱨᱥᱤᱴᱤ ᱨᱮᱱ ᱢᱤᱫᱴᱤᱡ ᱨᱚᱛᱱᱚ ᱠᱟᱱᱟᱢ ᱵᱮᱴᱟ, ᱨᱚᱛᱱᱚ᱾ ᱟᱢᱟᱜ ᱜᱨᱮᱰ ᱢᱟᱨᱠ ᱠᱚ ᱧᱮᱞ ᱠᱟᱛᱮ ᱯᱨᱚᱯᱷᱮᱥᱚᱨ ᱠᱚ ᱟᱹᱰᱤ ᱜᱟᱱ ᱜᱚᱨᱚᱵ ᱠᱚ ᱟᱴᱠᱟᱨ ᱠᱮᱫᱟ ᱵᱮᱴᱟ, ᱟᱹᱰᱤ ᱜᱟᱱ ᱜᱚᱨᱚᱵ ᱠᱚ ᱟᱴᱠᱟᱨ ᱠᱮᱫᱟ᱾ ᱟᱢ ᱦᱚᱛᱮᱡ ᱤᱭᱩᱱᱤᱵᱷᱟᱨᱥᱤᱴᱤ ᱨᱮᱱᱟᱜ ᱢᱟᱹᱱ, ᱯᱨᱚᱯᱷᱮᱥᱚᱨ ᱠᱚᱣᱟᱜ ᱢᱟᱹᱱ ᱵᱟᱧᱪᱟᱣ ᱫᱚᱦᱚᱭ ᱞᱟᱹᱜᱤᱫ ᱛᱮ ᱟᱹᱰᱤ ᱜᱟᱱ ᱟᱸᱥ ᱠᱩᱠᱢᱩ ᱠᱚ ᱧᱮᱞ ᱮᱫᱟ ᱵᱮᱴᱟ᱾ ᱚᱱᱟ ᱦᱚᱛᱮᱡ ᱛᱮ ᱟᱢ ᱟᱭᱳ ᱛᱟᱹᱞᱤᱧᱟᱜ ᱢᱮᱢᱮᱱ ᱫᱚ ᱱᱚᱣᱟ ᱜᱮ, ᱟᱹᱞᱤᱧᱟᱜ ᱟᱥᱟ ᱠᱩᱠᱢᱩ ᱟᱞᱚᱢ ᱨᱟᱹᱯᱩᱫ ᱠᱟᱛᱟᱞᱤᱧᱟ ᱵᱮᱴᱟ, ᱟᱞᱚᱢ ᱵᱷᱟᱜᱚᱲ ᱠᱟᱛᱟᱞᱤᱧᱟ, ᱟᱞᱚᱢ ᱵᱷᱟᱜᱚᱲ ᱠᱟᱛᱟᱞᱤᱧᱟ᱾ ᱵᱟᱵᱟ᱾ ᱫᱩ, ᱤᱭᱩᱱᱤᱵᱷᱟᱨᱥᱤᱴᱤ ᱨᱮᱱᱟᱜ ᱠᱚᱞ ᱴᱟᱭᱤᱢ ᱥᱮᱴᱮᱨ ᱠᱟᱱᱟ, ᱟᱢ ᱫᱚ ᱪᱟᱞᱟᱜ ᱢᱮ᱾ ᱵᱟᱵᱟ, ᱵᱷᱩᱢᱤᱡ ᱜᱮᱞᱚ ᱜᱚᱨᱚᱵᱮ, ᱢᱟᱹᱡᱷᱤ ᱜᱮᱞᱚ ᱯᱚᱨᱚᱵᱮ, ᱚᱱᱟ ᱛᱮᱜᱮ ᱥᱟᱱᱛᱟᱲ ᱥᱚᱢᱟᱡᱽ ᱜᱮᱞᱚ ᱱᱚᱨᱚᱜᱮ᱾ ᱦᱮᱸ, ᱛᱟᱨᱟᱥ᱾ ᱵᱟᱵᱟ, ᱠᱟᱛᱷᱟ ᱫᱚ ᱮᱠᱟᱞ ᱥᱟᱹᱨᱤ ᱜᱮᱭᱟ᱾ ᱦᱮᱸ, ᱛᱟᱨᱟᱥ᱾ ᱤᱧ ᱫᱚ ᱯᱩᱛᱷᱤ ᱯᱟᱛᱷᱟᱢ ᱯᱟᱲᱦᱟᱣ ᱠᱟᱛᱮ ᱪᱟᱹᱠᱨᱤ ᱧᱟᱢ ᱠᱟᱜᱼᱟ, ᱥᱮ ᱛᱩᱢᱫᱟᱜ ᱴᱟᱢᱟᱠ ᱜᱩᱴᱜᱩᱴᱟᱹᱣ ᱠᱟᱛᱮ ᱪᱟᱹᱠᱨᱤ ᱧᱟᱢ ᱠᱟᱜᱼᱟ? ᱦᱮᱸ, ᱛᱟᱨᱟᱥ, ᱪᱮᱫ ᱮᱢ ᱞᱟᱹᱭ ᱠᱮᱫᱟ? ᱚᱠᱚᱭᱴᱟᱜ ᱟᱹᱛᱩ ᱨᱮ, ᱚᱠᱚᱭᱴᱟᱜ ᱢᱟᱹᱡᱷᱤ ᱟᱣᱛᱟ ᱨᱮ ᱛᱮᱦᱮᱧ ᱛᱩᱢᱫᱟᱜ ᱴᱟᱢᱟᱠ ᱡᱷᱟᱹᱭ ᱠᱚᱨᱛᱟᱞ ᱛᱮ ᱠᱚ ᱮᱱᱮᱡ ᱥᱮᱨᱮᱧ ᱫᱟ? ᱦᱮᱸ, ᱛᱟᱨᱟᱥ᱾ ᱛᱩᱢᱫᱟᱜ ᱴᱟᱢᱟᱠ ᱡᱷᱟᱹᱭ ᱠᱚᱨᱛᱟᱞ ᱨᱮᱱᱟᱜ ᱢᱟᱹᱦᱤᱛ ᱡᱩᱫᱤ ᱛᱟᱦᱮᱸ ᱠᱚᱜᱼᱟ, ᱮᱸᱰᱮᱠᱷᱟᱱ ᱰᱤᱡᱮ ᱵᱚᱠᱥ ᱟᱛᱮ ᱪᱷᱟᱯᱚᱞ ᱪᱷᱟᱯᱨᱤ ᱫᱚ ᱚᱦᱚ ᱠᱚ ᱮᱱᱮᱡ ᱥᱮᱨᱮᱧ ᱠᱮᱭᱟ ᱵᱟᱵᱟ᱾ ᱚᱱᱟ ᱫᱚ ᱟᱯᱮ ᱞᱮᱠᱟᱱ ᱦᱚᱲ, ᱟᱯᱮ ᱞᱮᱠᱟᱱ ᱥᱤᱠᱠᱷᱤᱛᱚ ᱦᱚᱲ ᱠᱚ ᱮᱱᱮᱡ ᱠᱟᱱᱟ᱾ ᱵᱟᱵᱟ! ᱦᱮᱸ, ᱟᱯᱮ ᱞᱮᱠᱟᱱ ᱟᱞᱮ ᱞᱮᱠᱟᱱ ᱥᱤᱠᱠᱷᱤᱛᱚ? ᱦᱮᱸ, ᱦᱮᱸ᱾ ᱚᱱᱟᱛᱤᱧ ᱢᱮᱱᱟ ᱵᱟᱵᱟ, ᱥᱤᱠᱠᱷᱤᱛᱚ ᱡᱩᱜᱽ ᱨᱮ, ᱯᱚᱨᱤᱵᱚᱨᱛᱚᱱᱥᱤᱞ ᱡᱚᱜᱚᱛ ᱨᱮ ᱛᱩᱢᱫᱟᱹᱜ ᱴᱟᱢᱟᱠ ᱫᱚ ᱱᱚᱣᱟ ᱠᱚᱫᱚ ᱡᱚᱦᱚᱨ ᱠᱟᱱᱟ ᱵᱟᱵᱟ, ᱡᱚᱦᱚᱨ᱾ ᱮᱭ ᱛᱟᱨᱟᱥ! ᱱᱚᱣᱟ ᱫᱚ ᱫᱷᱚᱱ ᱠᱟᱱᱟ ᱭᱟ᱾ ᱱᱚᱣᱟ ᱫᱚ ᱫᱷᱚᱱ ᱠᱟᱱᱟ, ᱠᱷᱮᱨᱣᱟᱞ ᱠᱚᱣᱟᱜ ᱢᱤᱫ ᱢᱟᱨᱟᱝ ᱫᱷᱚᱱ ᱠᱟᱱᱟ᱾ ᱠᱷᱮᱨᱣᱟᱞ ᱠᱚᱣᱟᱜ ᱫᱷᱚᱱ? ᱦᱮᱸ᱾ ᱠᱷᱮᱨᱣᱟᱞ ᱠᱚᱣᱟᱜ ᱫᱷᱚᱱ ᱡᱩᱫᱤ ᱦᱩᱭ ᱠᱚᱜᱼᱟ, ᱰᱤᱦᱟᱹ ᱟᱹᱛᱩ ᱚᱲᱟᱜ ᱠᱚᱨᱮ ᱚᱦᱚ ᱟᱫ ᱪᱟᱵᱟ ᱠᱚᱜᱼᱟ ᱵᱟᱵᱟ᱾ ᱚᱦᱚ ᱟᱫ ᱪᱟᱵᱟ ᱠᱚᱜᱼᱟ᱾ ᱟᱯᱮ ᱞᱮᱠᱟᱱ ᱥᱤᱠᱠᱷᱤᱛ ᱦᱚᱲ ᱠᱟᱛᱮ ᱟᱫ ᱫᱚ ᱪᱮᱫᱟᱭᱟ? ᱮᱠᱟᱞ ᱱᱤᱯᱩᱡ ᱩᱛᱟᱹᱨ ᱮᱱᱟ᱾ ᱟᱞᱮ ᱞᱮᱠᱟᱱ ᱥᱤᱠᱠᱷᱤᱛ ᱦᱚᱲ ᱛᱮ? ᱦᱮᱸ, ᱦᱮᱸ, ᱟᱯᱮ ᱞᱮᱠᱟᱱ ᱥᱤᱠᱠᱷᱤᱛ᱾ ᱮ ᱛᱟᱨᱟᱥ, ᱟᱢ ᱱᱤᱭᱟᱹᱢ ᱵᱟᱲᱟᱭᱟ? ᱱᱤᱭᱟᱹᱢ ᱵᱟᱲᱟᱭᱟ ᱥᱮ ᱵᱟᱝ ᱭᱟ? ᱚᱱᱟ ᱫᱷᱚᱱ ᱛᱮ ᱵᱟᱝ, ᱚᱱᱟ ᱫᱷᱚᱱ ᱛᱮ ᱟᱵᱚᱨᱮᱱ ᱵᱚᱸᱜᱟ ᱵᱩᱨᱩ ᱠᱚ ᱮᱵᱷᱮᱱᱚᱜᱼᱟ᱾ ᱚᱱᱟ ᱫᱷᱚᱱ ᱛᱮ ᱦᱚᱲᱢᱚ ᱡᱤᱣᱤ ᱨᱟᱹᱥᱠᱟᱹ ᱟᱹᱜᱩᱭᱟ᱾ ᱵᱟᱵᱟ᱾ ᱚᱱᱟ ᱫᱷᱚᱱ ᱛᱮ ᱢᱤᱫᱴᱮᱱ ᱡᱟᱹᱛᱤ ᱢᱮᱱᱟᱜ ᱟᱵᱚ ᱠᱷᱮᱨᱣᱟᱞ ᱡᱟᱹᱛᱤ ᱨᱤᱦᱤᱴ ᱮ ᱫᱚᱦᱚᱭᱟ᱾ ᱵᱟᱵᱟ᱾ ᱟᱨ ᱢᱤᱫᱴᱮᱱ ᱢᱟᱪᱮᱫ ᱦᱩᱭ ᱠᱟᱛᱮ ᱱᱩᱱᱟᱹᱜ ᱵᱟᱹᱲᱤᱡ ᱠᱟᱛᱷᱟᱢ ᱨᱚᱲᱟ? ᱮ, ᱱᱤᱭᱟᱹᱢ ᱵᱟᱲᱟᱭ ᱠᱟᱫᱟ, ᱱᱤᱭᱟᱹᱢ ᱧᱮᱞ ᱟᱠᱟᱫᱟ? ᱵᱟᱵᱟ᱾ ᱥᱟᱹᱜᱩᱱ ᱵᱟᱯᱞᱟ ᱨᱮ ᱪᱷᱟᱢᱰᱟ ᱞᱟᱛᱟᱨ ᱢᱟᱰᱣᱟ ᱵᱩᱴᱟᱹ ᱨᱮ ᱥᱚᱨᱚᱜᱽᱯᱩᱨᱤ ᱠᱷᱚᱱ ᱵᱚᱸᱜᱟ ᱵᱩᱨᱩ ᱠᱚ, ᱚᱱᱟ ᱵᱚᱸᱜᱟ ᱥᱟᱢᱟᱱ ᱵᱟᱝ ᱥᱮᱴᱮᱨ ᱞᱮᱠᱷᱟᱱ ᱚᱱᱟ ᱥᱟᱹᱜᱩᱱ ᱠᱟᱹᱢᱤ ᱵᱚᱸᱜᱟ ᱵᱩᱨᱩ ᱵᱟᱠᱚ ᱛᱤᱸᱜᱩ ᱫᱟᱨᱟᱢᱟ᱾ ᱵᱟᱵᱟ! ᱟᱨ ᱢᱤᱫᱴᱮᱱ ᱢᱟᱪᱮᱫ ᱦᱩᱭ ᱠᱟᱛᱮ ᱱᱚᱝᱠᱟ ᱵᱤᱨᱩᱫᱷ ᱨᱮ ᱠᱟᱛᱷᱟᱢ ᱨᱚᱲᱟ᱾ ᱚᱱᱟᱛᱮ ᱦᱮᱸᱭᱟ, ᱟᱢ ᱫᱚᱢ ᱥᱟᱱᱛᱟᱲᱚᱜ ᱞᱟᱹᱜᱤᱫᱚᱜ ᱠᱟᱱᱟ ᱥᱮᱢ ᱚᱥᱟᱱᱛᱟᱲᱚᱜ ᱞᱟᱹᱜᱤᱫᱚᱜ ᱠᱟᱱᱟ? ᱵᱟᱵᱟ! ᱪᱮᱫ ᱮᱢ ᱢᱮᱱᱫᱟ? ᱤᱧ ᱫᱚ ᱚᱥᱟᱱᱛᱟᱲᱤᱧ ᱢᱤᱛᱟᱹᱧᱟ? ᱦᱮᱸ, ᱚᱥᱟᱱᱛᱟᱲ, ᱚᱥᱟᱱᱛᱟᱲ ᱠᱚ ᱛᱟᱦᱮᱱᱟ᱾ ᱱᱚᱣᱟ ᱫᱚ ᱟᱞᱮ ᱞᱮᱠᱟᱱ ᱥᱤᱠᱠᱷᱤᱛᱚ ᱦᱚᱲᱟᱜ ᱫᱷᱚᱱ ᱫᱚ ᱵᱟᱝ ᱠᱟᱱᱟ ᱵᱟᱵᱟ᱾ ᱛᱟᱨᱟᱥ! ᱱᱚᱣᱟ ᱫᱚ ᱟᱯᱮ ᱞᱮᱠᱟᱱ ᱢᱩᱨᱩᱠᱷ ᱦᱚᱲᱟᱜ ᱫᱷᱚᱱ ᱠᱟᱱᱟ᱾ ᱛᱟᱨᱟᱥ! ᱡᱮ ᱠᱳᱱᱳ ᱯᱟᱨᱴᱤ ᱢᱤᱴᱤᱝ ᱨᱮ ᱟᱯᱮ ᱥᱟᱱᱛᱟᱲ ᱠᱚᱜᱮ, ᱟᱯᱮ ᱥᱟᱱᱛᱟᱲ ᱠᱚᱜᱮ ᱛᱩᱢᱫᱟᱜ ᱴᱟᱢᱟᱠ ᱜᱚᱜ ᱠᱟᱛᱮ ᱞᱟᱦᱟ ᱨᱮᱯᱮ ᱮᱱᱮᱡ᱾ ᱦᱮᱸ, ᱛᱟᱨᱟᱥ! ᱡᱮ ᱠᱳᱱᱳ ᱢᱚᱱᱛᱨᱤ ᱫᱟᱨᱟᱢ ᱨᱮ ᱟᱯᱮ ᱥᱟᱱᱛᱟᱲ ᱠᱚᱜᱮ, ᱟᱯᱮ ᱥᱟᱱᱛᱟᱲ ᱠᱚᱜᱮ ᱟᱵᱚᱣᱟᱜ ᱫᱷᱚᱨᱚᱢ ᱞᱚᱴᱟ ᱫᱟᱜ ᱫᱚᱯᱮ ᱞᱟᱦᱟᱭᱮᱫᱟ᱾ ᱦᱮᱸ, ᱛᱟᱨᱟᱥ! ᱩᱱᱠᱩ ᱫᱤᱠᱩ, ᱩᱱᱠᱩ ᱫᱚ ᱠᱤ ᱥᱚᱨᱠᱟᱨ ᱨᱮᱱ ᱱᱟᱜᱚᱨᱤᱠ ᱵᱟᱝ ᱠᱟᱱᱟ ᱠᱚ? ᱩᱱᱠᱩᱣᱟᱜ ᱫᱚ ᱠᱤ ᱫᱷᱚᱨᱚᱢ ᱞᱚᱴᱟ ᱫᱟᱜ ᱵᱟᱹᱱᱩᱜ ᱛᱟᱠᱚᱣᱟ? ᱚᱱᱟᱛᱤᱧ ᱢᱮᱱᱟ ᱵᱟᱵᱟ, ᱟᱞᱮ ᱫᱚ ᱟᱹᱠᱤᱞ ᱜᱮᱭᱟᱱ ᱛᱮᱞᱮ ᱞᱟᱹᱴᱩ ᱟᱠᱟᱱᱟ᱾ ᱦᱮᱸ, ᱛᱟᱨᱟᱥ! ᱢᱟᱹᱱ ᱥᱚᱱᱢᱟᱱ ᱢᱮᱱᱟᱜ ᱛᱟᱞᱮᱭᱟ᱾ ᱦᱮᱸ, ᱛᱟᱨᱟᱥ! ᱟᱯᱮ ᱞᱮᱠᱟᱱ ᱵᱚᱠᱟ ᱦᱚᱣᱟ ᱦᱚᱲ ᱫᱚᱞᱮ ᱵᱟᱝ᱾ ᱦᱮᱸ, ᱛᱟᱨᱟᱥ! ᱟᱢ ᱛᱮᱦᱮᱧ ᱱᱩᱱ ᱢᱟᱨᱟᱝ ᱠᱟᱛᱷᱟᱢ ᱨᱚᱲ ᱠᱮᱜᱼᱟ, ᱠᱷᱮᱨᱣᱟᱞ ᱥᱟᱶᱛᱟ ᱨᱮᱭᱟᱜ ᱵᱤᱨᱩᱫᱷ ᱨᱮ ᱠᱟᱛᱷᱟᱢ ᱨᱚᱲ ᱠᱮᱜᱼᱟ, ᱠᱷᱮᱨᱣᱟᱞ ᱞᱟᱭᱼᱞᱟᱠᱪᱟᱨ ᱵᱤᱨᱩᱫᱷ ᱨᱮ ᱠᱟᱛᱷᱟᱢ ᱨᱚᱲ ᱠᱮᱜᱼᱟ᱾ ᱵᱟᱵᱟ! ᱚᱱᱟᱛᱮ ᱤᱧᱤᱧ ᱞᱟᱹᱭᱟ, ᱤᱧ ᱟᱢ ᱵᱟᱵᱟ ᱠᱚᱲᱟᱢ ᱪᱮᱴᱟᱜ ᱠᱟᱛᱮᱧ ᱞᱟᱹᱭᱟ, ᱚᱱᱟ ᱤᱫᱤ ᱠᱟᱛᱮ ᱫᱚ ᱵᱟᱝ, ᱚᱱᱟ ᱤᱫᱤ ᱠᱟᱛᱮ ᱟᱢ ᱫᱚᱢ ᱠᱟᱹᱴᱤᱡ ᱜᱮᱭᱟ᱾ ᱵᱟᱵᱟ! ᱱᱚᱣᱟ ᱤᱫᱤ ᱠᱟᱛᱮ ᱟᱢ ᱫᱚᱢ ᱞᱤᱪᱟᱹᱲ ᱜᱮᱭᱟ᱾ ᱵᱟᱵᱟ! ᱱᱚᱣᱟ ᱤᱫᱤ ᱠᱟᱛᱮ ᱟᱢ ᱫᱚᱢ ᱢᱩᱨᱩᱠ ᱜᱮᱭᱟ᱾ ᱵᱟᱵᱟ! ᱦᱮᱸ? ᱪᱮᱫ ᱢᱩᱨᱩᱠ ᱜᱮᱭᱟ, ᱢᱩᱨᱩᱠ ᱜᱮ, ᱢᱩᱨᱩᱠ ᱜᱮ ᱢᱤᱛᱟᱹᱧᱟ, ᱢᱩᱨᱩᱠ᱾ ᱚᱱᱮ ᱚᱱᱟ ᱫᱷᱚᱱ, ᱚᱱᱟ ᱵᱟᱯᱮ ᱫᱷᱚᱱ ᱦᱚᱛᱮᱡ ᱛᱮ ᱟᱹᱰᱤ ᱜᱟᱱ ᱜᱚᱨᱚᱵ ᱮᱢ ᱟᱴᱠᱟᱨ ᱫᱟ ᱵᱟᱝ? ᱚᱱᱟ ᱫᱷᱚᱱ ᱫᱚ ᱨᱟᱹᱯᱩᱫ ᱜᱤᱰᱤ ᱠᱟᱜ ᱢᱮ ᱵᱟᱵᱟ, ᱚᱱᱟ ᱫᱷᱚᱱ ᱫᱚ ᱨᱟᱯᱟᱜ ᱜᱤᱰᱤ ᱠᱟᱜ ᱢᱮ᱾ ᱟᱨ ᱵᱟᱝᱠᱷᱟᱱ ᱚᱱᱟ ᱫᱷᱚᱱ ᱨᱟᱹᱯᱩᱫ ᱠᱟᱛᱮ ᱨᱟᱯᱟᱜ ᱨᱚᱜᱚ ᱛᱤᱧ ᱵᱟᱫᱽᱫᱷᱚ᱾ ᱵᱟᱱᱟᱢ ᱨᱟᱦᱟᱛᱮ ᱵᱚᱸᱜᱟ ᱠᱚ ᱟᱬᱜᱚᱱᱟ᱾ ᱛᱤᱨᱭᱳ ᱨᱟᱦᱟᱛᱮ ᱵᱚᱸᱜᱟ ᱠᱚ ᱦᱤᱡᱩᱜᱼᱟ᱾ ᱥᱚᱱᱮᱨ ᱥᱟᱶᱛᱟ ᱞᱟᱭ ᱞᱟᱠᱪᱟᱨ ᱫᱷᱚᱨᱚᱢ ᱠᱚᱨᱚᱢ, ᱱᱚᱣᱟ ᱜᱮ ᱟᱵᱚᱣᱟᱜ ᱫᱷᱚᱱ᱾ ᱥᱚᱱᱮᱨ ᱥᱟᱶᱛᱟ ᱞᱟᱭ ᱞᱟᱠᱪᱟᱨ ᱫᱷᱚᱨᱚᱢ ᱠᱚᱨᱚᱢ, ᱱᱚᱣᱟ ᱜᱮ ᱟᱵᱚᱣᱟᱜ ᱫᱷᱚᱱ᱾ ᱟᱛᱳ ᱚᱲᱟᱜ ᱨᱮᱱᱟᱜ ᱯᱚᱨᱤᱵᱮᱥ ᱵᱚᱫᱚᱞ ᱞᱟᱹᱜᱤᱫ ᱛᱮ ᱵᱟᱡᱟᱨ ᱨᱮ ᱡᱟᱭᱜᱟᱧ ᱦᱟᱛᱟᱣ ᱠᱮᱜᱼᱟ᱾ ᱡᱟᱭᱜᱟ ᱦᱟᱛᱟᱣ ᱠᱟᱛᱮ ᱚᱲᱟᱜ ᱫᱩᱣᱟᱹᱨᱤᱧ ᱵᱮᱱᱟᱣ ᱠᱮᱜᱼᱟ᱾ ᱢᱤᱫᱴᱤᱡ ᱥᱩᱢᱩᱝ ᱜᱤᱫᱽᱨᱟᱹ ᱛᱤᱧ ᱦᱚᱲ ᱞᱮᱠᱟᱧ ᱦᱚᱲᱮᱭᱟ ᱢᱮᱱᱛᱮ᱾ ᱢᱮᱱᱠᱷᱟᱱ ᱟᱹᱵᱤᱱ ᱤᱧᱨᱮᱱ ᱜᱤᱫᱽᱨᱟᱹ ᱵᱤᱱ ᱥᱩᱨᱤ ᱠᱮᱫᱮᱭᱟ᱾ ᱚᱱᱟ ᱦᱚᱛᱮᱡ ᱛᱮ ᱤᱧᱟᱹᱜ ᱢᱮᱱ, ᱟᱵᱮᱱ ᱫᱚ ᱱᱚᱣᱟ ᱤᱧᱟᱹᱜ ᱚᱲᱟᱜ ᱠᱷᱚᱱ ᱫᱚ ᱱᱤᱠᱟᱹᱞᱚᱜ ᱵᱤᱱ᱾ ᱱᱤᱠᱟᱹᱞᱚᱜ ᱵᱤᱱ ᱢᱮᱛᱟᱵᱮᱱ ᱠᱟᱱᱟ᱾ ᱦᱮ ᱛᱟᱨᱟᱥ, ᱚᱱᱠᱟᱱ ᱠᱟᱛᱷᱟᱢ ᱨᱚᱲ ᱫᱟᱲᱮᱭᱟᱜ ᱠᱟᱱᱟ ᱪᱤᱠᱟᱹᱛᱮ ᱛᱟᱨᱟᱥ? ᱪᱤᱠᱟᱹᱛᱮ? ᱦᱮ ᱛᱟᱨᱟᱥ! ᱦᱮ ᱛᱮ ᱪᱟᱹᱠᱨᱤ ᱨᱮᱱᱟᱜ ᱜᱚᱨᱚᱵᱽ ᱛᱟᱢ᱾ ᱱᱚᱣᱟ ᱠᱷᱮᱨᱣᱟᱞ ᱠᱚᱣᱟᱜ ᱫᱚ ᱟᱫᱚᱢ ᱪᱟᱯᱟᱫ ᱜᱤᱰᱤ ᱠᱟᱫᱟ ᱛᱟᱨᱟᱥ᱾ ᱪᱟᱯᱟᱫ ᱜᱤᱰᱤ ᱠᱟᱫᱟ᱾ ᱟᱹᱰᱤ ᱵᱟᱹᱲᱤᱡ ᱠᱟᱫᱟ ᱛᱟᱨᱟᱥ᱾ ᱟᱹᱰᱤ ᱵᱟᱹᱲᱤᱡ ᱠᱟᱫᱟ᱾ ᱵᱮᱥᱤ ᱜᱮᱭᱟᱱ ᱫᱚ ᱵᱟᱞᱚᱢ ᱨᱤᱠᱟᱹᱭᱟ᱾ ᱱᱤᱛᱚᱜ ᱜᱮ ᱟᱞᱮᱭᱟᱜ ᱵᱟᱝᱞᱟ ᱠᱷᱚᱱ ᱩᱴᱷᱟᱹᱣ ᱵᱟᱝᱞᱟᱭᱟ᱾ ᱤᱧᱟᱹᱜ ᱢᱮᱱ, ᱟᱵᱮᱱ ᱫᱚ ᱱᱚᱰᱮ ᱠᱷᱚᱱ ᱫᱚ ᱪᱟᱞᱟᱣ ᱫᱟᱲᱮᱭᱟᱜᱼᱟ ᱵᱮᱱ᱾ ᱵᱟᱝ, ᱵᱟᱝ, ᱵᱟᱝ᱾ ᱱᱚᱰᱮ ᱠᱷᱚᱱ ᱫᱚᱵᱮᱱ ᱪᱟᱞᱟᱣ ᱫᱟᱲᱮᱭᱟᱜᱼᱟ᱾ ᱵᱟᱝ, ᱛᱟᱨᱟᱥ᱾ ᱚᱱᱟ ᱟᱵᱮᱱᱟᱜ ᱢᱟᱨᱮ ᱰᱤᱸᱰᱟᱹ ᱛᱮ᱾ ᱵᱟᱝ, ᱛᱟᱨᱟᱥ᱾ ᱚᱸᱰᱮ ᱥᱮᱱ ᱠᱟᱛᱮ ᱫᱷᱚᱱ ᱟᱨ ᱫᱷᱚᱱ ᱟᱛᱮ ᱫᱮᱥ ᱵᱤᱫᱮᱥ ᱫᱟᱬᱟᱱ ᱵᱮᱱ᱾ ᱵᱟᱝ, ᱟᱵᱮᱱ ᱛᱟᱨᱟᱥ᱾ ᱴᱷᱤᱠ ᱟᱹᱥᱩᱞᱚᱜ ᱨᱮᱱᱟᱜ ᱦᱚᱨ ᱵᱮᱱ ᱧᱟᱢᱟ᱾ ᱵᱟᱝ, ᱛᱟᱨᱟᱥ᱾ ᱱᱤᱠᱟᱹᱞᱚᱜ ᱵᱮᱱ ᱱᱚᱰᱮ ᱠᱷᱚᱱ᱾ ᱵᱟᱝ, ᱛᱟᱨᱟᱥ᱾ ᱚᱱᱠᱟᱱ ᱠᱟᱛᱷᱟ ᱫᱚ ᱢᱚᱴᱮ ᱢᱚᱴᱮ ᱵᱟᱝ ᱠᱚ ᱨᱚᱲᱟ ᱛᱟᱨᱟᱥ᱾ ᱢᱚᱴᱮ ᱢᱚᱴᱮ ᱵᱟᱝ ᱠᱚ ᱨᱚᱲᱟ᱾ ᱭᱟ ᱵᱟᱭᱩ ᱥᱟᱵ, ᱱᱚᱣᱟ ᱯᱚᱡᱚᱞ ᱠᱷᱟᱱ ᱤᱧ ᱢᱚᱴᱮ ᱵᱟᱹᱧ ᱛᱟᱦᱮᱸ ᱫᱟᱲᱮᱭᱟᱜᱼᱟ ᱛᱟᱨᱟᱥ, ᱢᱚᱴᱮ ᱢᱚᱴᱮ ᱵᱟᱹᱧ ᱛᱟᱦᱮᱸ ᱫᱟᱲᱮᱭᱟᱜᱼᱟ᱾ ᱠᱳᱱᱳ ᱠᱟᱛᱷᱟ ᱵᱟᱹᱧ ᱟᱸᱡᱚᱢᱟ᱾ ᱵᱟᱵᱟ, ᱤᱧᱟᱹᱜ ᱫᱚ ᱢᱤᱫᱴᱮᱱ ᱜᱮᱛᱤᱧ ᱠᱟᱛᱷᱟ᱾ ᱵᱟᱝᱟ ᱛᱟᱨᱟᱥ᱾ ᱟᱵᱮᱱ ᱤᱧᱟᱹᱜ ᱢᱮᱫ ᱥᱟᱢᱟᱝ ᱠᱷᱚᱱ ᱵᱷᱟᱜᱟᱜ ᱵᱤᱱ᱾ ᱵᱟᱝᱟ ᱛᱟᱨᱟᱥ᱾ ᱟᱵᱮᱱ ᱥᱟᱞᱟᱜ ᱥᱚᱢᱯᱚᱨᱠᱚ, ᱵᱟᱝᱟ ᱛᱟᱨᱟᱥ᱾ ᱮᱸᱜᱟ ᱦᱚᱯᱚᱱ ᱥᱚᱢᱯᱚᱨᱠᱚ, ᱟᱯᱟ ᱦᱚᱯᱚᱱ ᱥᱚᱢᱯᱚᱨᱠᱚ ᱫᱚ ᱵᱟᱝ ᱥᱟᱹᱨᱤᱭᱟ᱾ ᱵᱟᱵᱟ ᱵᱮᱱᱟᱣ ᱥᱩᱞᱩᱠ ᱜᱷᱟᱨᱚᱸᱡᱽ, ᱟᱭᱳ ᱥᱟᱡᱟᱣ ᱥᱚᱱᱮᱨ ᱥᱚᱝᱥᱟᱨ, ᱚᱠᱟ ᱥᱮᱱ ᱵᱟᱹᱨᱰᱩ ᱦᱚᱭᱛᱮ ᱪᱷᱤᱛᱤ ᱵᱤᱛᱤᱭᱮᱱᱟ᱾ ᱵᱟᱵᱟ ᱵᱮᱱᱟᱣ ᱥᱩᱞᱩᱠ ᱜᱷᱟᱨᱚᱸᱡᱽ, ᱟᱭᱳ ᱥᱟᱡᱟᱣ ᱥᱚᱱᱮᱨ ᱥᱚᱝᱥᱟᱨ, ᱚᱠᱟ ᱥᱮᱱ ᱵᱟᱹᱨᱰᱩ ᱦᱚᱭᱛᱮ ᱪᱷᱤᱛᱤ ᱵᱤᱛᱤᱭᱮᱱᱟ᱾ ᱥᱩᱞᱩᱠ ᱜᱷᱟᱨᱚᱸᱡᱽ ᱨᱟᱹᱯᱩᱫ ᱮᱱᱟ, ᱥᱩᱞᱩᱠ ᱥᱟᱹᱜᱟᱹᱭ ᱛᱚᱯᱟᱜ ᱮᱱᱟ, ᱥᱩᱞᱩᱠ ᱜᱷᱟᱨᱚᱸᱡᱽ ᱨᱟᱹᱯᱩᱫ ᱮᱱᱟ, ᱥᱩᱞᱩᱠ ᱥᱟᱹᱜᱟᱹᱭ ᱛᱚᱯᱟᱜ ᱮᱱᱟ᱾ ᱟᱭᱳ ᱵᱟᱵᱟ ᱫᱷᱚᱱ ᱫᱚ ᱰᱟᱦᱟᱨ ᱫᱷᱩᱲᱤ ᱨᱮ, ᱤᱰᱤᱨ ᱢᱮ ᱫᱟᱜ ᱡᱚᱨᱚᱜ ᱠᱟᱱᱟ ᱠᱚᱲᱟᱢ ᱪᱮᱛᱟᱱ ᱨᱮ᱾ ᱤᱰᱤᱨ ᱢᱮ ᱫᱟᱜ ᱡᱚᱨᱚᱜ ᱠᱟᱱᱟ ᱠᱚᱲᱟᱢ ᱪᱮᱛᱟᱱ ᱨᱮ᱾ ᱚᱱᱟ ᱠᱚ ᱢᱤᱫ ᱢᱤᱫᱴᱟᱝ ᱥᱟᱢᱟᱱ ᱦᱟᱞᱟᱝ ᱠᱟᱛᱮ ᱱᱚᱰᱮ ᱠᱷᱚᱱ ᱩᱴᱷᱟᱹᱣ ᱠᱚ ᱢᱮ᱾ ᱢᱮᱫ ᱫᱟᱜ ᱟᱞᱚᱢ ᱡᱚᱨᱚᱭᱟ᱾ ᱮ ᱥᱤᱛᱟᱹ, ᱡᱟᱦᱟᱸ ᱫᱚ ᱛᱮ ᱟᱢᱤᱡ ᱵᱟᱯ ᱫᱚ ᱱᱩᱱ ᱢᱟᱨᱟᱝ ᱦᱚᱲ ᱞᱟᱝ ᱵᱮᱱᱟᱣ ᱠᱮᱫᱮᱭᱟ᱾ ᱡᱟᱦᱟᱸ ᱫᱚ ᱛᱮ ᱱᱚᱣᱟ ᱠᱷᱮᱨᱣᱟᱞ ᱥᱟᱶᱛᱟ ᱨᱮ ᱢᱤᱫ ᱢᱟᱨᱟᱝ ᱢᱟᱪᱮᱫ ᱞᱟᱝ ᱵᱮᱱᱟᱣ ᱠᱮᱫᱮᱭᱟ᱾ ᱮ ᱥᱤᱛᱟᱹ, ᱩᱱᱤ ᱵᱟᱯ ᱫᱷᱚᱱ ᱡᱩᱫᱤ ᱟᱡᱨᱮᱱ ᱵᱟᱯ ᱫᱷᱚᱱ ᱚᱲᱟᱜ ᱠᱷᱚᱱᱮ ᱰᱷᱟᱠᱟ ᱩᱰᱩᱠ ᱫᱟᱲᱮ ᱠᱮᱫᱟ, ᱟᱡ ᱫᱟᱭ ᱟᱢ, ᱟᱢᱨᱮᱱ ᱵᱟᱯ ᱫᱷᱚᱱ ᱠᱷᱚᱱ ᱪᱷᱟᱰᱟ ᱨᱮ ᱪᱤᱠᱟᱹᱛᱮᱢ ᱛᱟᱦᱮᱱᱟ? ᱮ ᱜᱚ, ᱪᱚᱞᱚ, ᱡᱟᱦᱟᱸ ᱨᱤᱧ ᱟᱹᱜᱩ ᱞᱮᱫ ᱢᱮᱭᱟ, ᱵᱟᱵᱟ, ᱵᱟᱝ᱾ ᱟᱞᱟᱝ ᱫᱚ ᱚᱸᱰᱮ ᱜᱮᱞᱟᱝ ᱪᱟᱞᱟᱜ ᱜᱮ᱾ ᱟᱞᱟᱝ ᱫᱚ ᱚᱸᱰᱮ ᱜᱮᱞᱟᱝ ᱢᱟᱱᱟ᱾ ᱱᱤᱛ ᱪᱮᱫ ᱪᱟᱞᱟᱣ ᱵᱟᱝ ᱠᱤᱱ ᱵᱷᱟᱞᱤ ᱠᱟᱱᱟ ᱠᱤᱱ, ᱚᱱᱟ ᱞᱮᱴᱷᱟ ᱪᱩᱠᱟᱹᱣ ᱮᱱᱟ ᱵᱮᱴᱟ᱾ ᱵᱟᱝ ᱠᱤᱱ ᱵᱟᱹᱲᱤᱡ ᱪᱟᱵᱟ ᱠᱮᱫᱟ᱾ ᱵᱩᱰᱤ, ᱮ ᱫᱟᱫᱩ ᱵᱷᱟᱭ, ᱟᱵᱮᱱ ᱟᱹᱰᱤ ᱫᱤᱱ ᱠᱷᱚᱱ ᱚᱢᱞᱮᱴ ᱡᱚᱢ ᱨᱮᱱᱟᱜ ᱥᱚᱠ ᱛᱟᱦᱮᱸ ᱠᱟᱱ ᱛᱟᱵᱮᱱᱟ ᱵᱟᱝ ᱥᱮ? ᱦᱟᱭ ᱧᱮᱞ ᱵᱮᱱ, ᱦᱟᱭ᱾ ᱦᱟᱭ ᱧᱮᱞ ᱵᱮᱱ᱾ ᱦᱟᱭ ᱧᱮᱞ ᱵᱮᱱ, ᱛᱤᱦᱤᱧ ᱫᱚ ᱚᱢᱞᱮᱴ ᱤᱧ ᱟᱹᱜᱩ ᱟᱠᱟᱫ᱾ ᱫᱮᱞᱟ, ᱫᱮᱞᱟ ᱦᱤᱡᱩᱜ ᱵᱮᱱ, ᱫᱮᱞᱟ᱾ ᱮᱭ ᱭᱳ, ᱮ ᱟᱭᱳ ᱛᱟᱹᱠᱤᱱ, ᱮ ᱫᱟᱫᱩ ᱛᱟᱹᱠᱤᱱ ᱫᱚ ᱵᱟᱹᱧ ᱟᱹᱭᱠᱟᱹᱣᱮᱫ ᱠᱤᱱᱟ᱾ ᱮ ᱵᱮᱴᱟ, ᱩᱱᱠᱤᱱ ᱫᱚ ᱱᱮᱜᱼᱮ ᱠᱷᱟᱱᱮᱠ ᱢᱟᱲᱟᱝ ᱜᱮ ᱚᱠᱟ ᱪᱚᱠᱤᱱ ᱪᱟᱞᱟᱣ ᱮᱱᱟ, ᱟᱨ ᱚᱱᱟ ᱫᱚ ᱟᱢ ᱜᱮ ᱡᱚᱢ ᱠᱟᱜ ᱢᱮ, ᱦᱳᱭ ᱥᱮ? ᱦᱮᱸ, ᱚᱱᱟ ᱫᱚ ᱪᱤᱠᱟᱹᱛᱮ ᱦᱩᱭᱩᱜᱼᱟ ᱭᱳ? ᱫᱟᱫᱩ ᱛᱟᱹᱠᱤᱱ, ᱤᱧ ᱵᱟᱹᱧ ᱡᱚᱢ ᱞᱮᱠᱷᱟᱱ ᱪᱮᱫ ᱜᱮ ᱵᱟᱝ ᱠᱤᱱ ᱡᱚᱢᱟ᱾ ᱟᱨ ᱤᱧ ᱡᱚᱢᱟᱹᱧ ᱪᱤᱠᱟᱹᱛᱮ? ᱱᱚᱣᱟ ᱢᱟ ᱩᱱᱠᱤᱱ ᱞᱟᱹᱜᱤᱫ ᱜᱤᱧ ᱟᱹᱜᱩ ᱟᱠᱟᱫ ᱫᱚ᱾ ᱟᱦ, ᱡᱚᱢ ᱠᱟᱜ ᱢᱮᱥᱮ ᱵᱮᱴᱟ, ᱫᱤᱱᱟᱹᱢ ᱡᱚᱛᱚ ᱦᱚᱲ ᱞᱟᱹᱜᱤᱫ ᱟᱢ ᱵᱟᱵᱟ ᱟᱹᱰᱤ ᱚᱠᱚᱭ ᱟᱹᱜᱩ ᱟᱯᱮᱭᱟ, ᱦᱳᱭ ᱥᱮ? ᱭᱳ, ᱟᱵᱮᱱ ᱫᱚ ᱱᱤᱛ ᱦᱚᱸ ᱜᱤᱫᱟᱹᱨ ᱜᱮᱵᱮᱱ ᱢᱚᱱᱮ ᱠᱟᱱᱟ ᱥᱮ ᱪᱮᱫ? ᱮ ᱵᱮᱴᱟ, ᱚᱱᱟ ᱫᱚ ᱡᱚᱢ ᱠᱟᱜ ᱢᱮᱥᱮ᱾ ᱟᱹᱭᱩᱵ ᱵᱮᱲᱟ ᱦᱟᱸᱜ ᱡᱚᱛᱚ ᱦᱚᱲ ᱞᱟᱹᱜᱤᱫ ᱰᱷᱮᱨ ᱚᱠᱚᱭ ᱟᱹᱜᱩ ᱟᱯᱮᱭᱟ, ᱚᱱᱟ ᱫᱚ ᱡᱚᱢ ᱠᱟᱜ ᱢᱮ᱾ ᱮᱭ ᱵᱟᱵᱟ, ᱟᱵᱮᱱ ᱪᱮᱫ ᱟᱥᱟ ᱛᱮᱵᱮᱱ ᱟᱸᱫᱷᱟᱧ ᱠᱟᱱᱟ? ᱤᱧ ᱪᱮᱫ ᱜᱮ ᱵᱟᱹᱧ ᱵᱩᱡᱷᱟᱹᱣ ᱧᱟᱢ ᱫᱟᱲᱮᱭᱟᱜ ᱠᱟᱱᱟ᱾ ᱵᱟᱝ, ᱤᱧ ᱫᱟᱫᱩ ᱛᱟᱹᱠᱤᱱᱤᱧ ᱯᱟᱸᱡᱟ ᱟᱹᱜᱩ ᱠᱤᱱᱟ᱾ ᱫᱟᱫᱩ ᱛᱟᱹᱠᱤᱱᱤᱧ ᱯᱟᱸᱡᱟ ᱟᱹᱜᱩ ᱠᱤᱱᱟ ᱟᱨ ᱟᱞᱮ ᱢᱤᱫ ᱛᱮ ᱫᱩᱲᱩᱵ ᱠᱟᱛᱮ ᱞᱮ ᱡᱚᱢᱟ᱾ ᱫᱟᱫᱩ ᱛᱟᱹᱠᱤᱱᱤᱧ ᱯᱟᱸᱡᱟ ᱟᱹᱜᱩ ᱠᱤᱱᱟ ᱤᱧ᱾ ᱮ ᱵᱮᱴᱟ, ᱮ ᱵᱮᱴᱟ, ᱮ ᱵᱮᱴᱟ, ᱮ ᱵᱮᱴᱟ, ᱵᱮᱴᱟ᱾ ᱮ ᱜᱚ, ᱵᱮᱴᱟ, ᱫᱩᱥᱮ ᱨᱩᱣᱟᱹᱲᱮᱢ᱾ ᱫᱩᱥᱮ ᱟᱢ ᱜᱮ ᱨᱩᱣᱟᱹᱲᱮᱢ᱾ ᱟᱢᱟᱜ ᱠᱟᱛᱷᱟ ᱫᱚ ᱟᱸᱡᱚᱢᱟ᱾ ᱫᱩᱥᱮ ᱟᱢ ᱜᱮ ᱨᱩᱣᱟᱹᱲᱮᱢ᱾ ᱜᱚᱢᱠᱮ, ᱚᱲᱟᱜ ᱨᱮ ᱢᱮᱱᱟᱜ ᱟᱠᱟᱫ᱾ ᱦᱮᱸ᱾ ᱪᱟᱞᱟᱜ ᱢᱮ ᱫᱩ᱾ ᱦᱟᱯᱮ ᱟᱨᱚ ᱚᱠᱚᱭ ᱪᱚᱭ ᱦᱚᱦᱚᱭ᱾ ᱢᱟ᱾ ᱚ, ᱠᱟᱠᱟ᱾ ᱦᱳᱭ᱾ ᱫᱩᱲᱩᱵ ᱢᱮ ᱠᱟᱠᱟ, ᱫᱩᱲᱩᱵ ᱢᱮ, ᱫᱩᱲᱩᱵ ᱢᱮ᱾ ᱦᱳᱭ, ᱫᱩᱲᱩᱵ ᱟᱹᱧ᱾ ᱠᱟᱠᱟ, ᱫᱩᱲᱩᱵ ᱢᱮ᱾ ᱥᱟᱞᱟᱱ ᱵᱟᱹᱵᱩ, ᱢᱮᱱᱠᱷᱟᱱ ᱫᱚᱢᱮ ᱜᱷᱟᱹᱲᱤᱡ ᱦᱟᱸᱜ ᱫᱩᱲᱩᱵ ᱠᱚᱨᱮᱱᱟᱜ ᱫᱚ ᱚᱠᱛᱚ ᱫᱚ ᱵᱟᱹᱱᱩᱜ ᱟᱱ ᱛᱤᱧᱟᱹ᱾ ᱚᱱᱟᱛᱤᱧ ᱢᱮᱱᱮᱫ ᱠᱟᱱᱟ, ᱟᱢ ᱵᱟᱵᱟ ᱫᱚ ᱵᱟᱭ ᱟᱹᱭᱠᱟᱹᱜ ᱠᱟᱱ ᱫᱚ᱾ ᱦᱮᱸ, ᱩᱱᱤ ᱫᱚ ᱚᱠᱟᱭᱮᱱᱟ? ᱮ ᱠᱟᱠᱟ, ᱩᱱᱠᱤᱱ ᱫᱚ ᱱᱮ ᱠᱷᱟᱱᱮᱠ ᱢᱟᱲᱟᱝ ᱜᱮ ᱯᱮᱲᱟ ᱚᱲᱟᱜ ᱠᱤᱱ ᱪᱟᱞᱟᱣ ᱮᱱᱟ᱾ ᱪᱮᱫ ᱵᱮᱱ ᱢᱮᱱ ᱠᱮᱭᱟ? ᱯᱮᱲᱟ ᱚᱲᱟᱜ ᱠᱤᱱ ᱪᱟᱞᱟᱣ ᱮᱱᱟ? ᱦᱳᱭ᱾ ᱦᱳᱭ, ᱦᱳᱭ, ᱥᱚᱢᱚᱭ ᱨᱮᱫᱚ ᱯᱮᱲᱟ ᱠᱚᱦᱚᱸ ᱦᱤᱨᱤ ᱫᱚ ᱞᱟᱜᱟᱜ ᱜᱮᱭᱟ᱾ ᱟᱪᱪᱷᱟ, ᱢᱮᱱᱮᱫ ᱠᱟᱱᱟᱞᱤᱧ, ᱦᱚᱧᱦᱟᱨ ᱵᱮᱱ ᱛᱚ ᱵᱟᱞᱤᱧ ᱧᱟᱢ ᱞᱮᱫᱮᱭᱟ, ᱚᱱᱟ ᱛᱮᱞᱤᱧ ᱢᱮᱱᱮᱫ ᱠᱟᱱᱟ, ᱦᱚᱧᱦᱟᱨ ᱵᱮᱱᱟᱜ ᱯᱷᱳᱱ ᱱᱟᱢᱵᱟᱨ ᱜᱮ ᱮᱢᱟᱞᱤᱧ ᱵᱮᱱ ᱥᱮ, ᱩᱱ ᱫᱚ ᱦᱟᱸᱜ ᱯᱷᱳᱱ ᱛᱮᱜᱮᱞᱤᱧ ᱨᱚᱯᱚᱲᱟ᱾ ᱠᱟᱠᱟ, ᱦᱳᱭ᱾ ᱯᱷᱳᱱ ᱨᱮᱱᱟᱜ ᱠᱟᱛᱷᱟ ᱫᱚ ᱟᱞᱚᱢ ᱨᱚᱲᱟ᱾ ᱟᱨ ᱵᱟᱹᱧ ᱨᱚᱲᱟ? ᱦᱚᱞᱟ ᱜᱮ ᱤᱧ ᱵᱟᱵᱟ ᱢᱚᱴᱚᱨ ᱥᱟᱭᱠᱮᱞ ᱛᱮ ᱚᱱᱟ ᱯᱷᱳᱱ ᱫᱚᱭ ᱨᱟᱹᱯᱩᱫ ᱠᱮᱜᱼᱟ᱾ ᱪᱮᱫ? ᱦᱚᱞᱟ ᱜᱮ ᱢᱚᱴᱚᱨ ᱥᱟᱭᱠᱮᱞ ᱛᱮ ᱨᱟᱹᱯᱩᱫ ᱦᱚᱪᱚ ᱠᱮᱜᱼᱟ? ᱦᱳᱭ᱾ ᱛᱟᱦᱞᱮ ᱛᱚ ᱟᱹᱰᱤ ᱢᱩᱥᱠᱤᱞ ᱦᱩᱭᱱᱟ᱾ ᱟᱪᱪᱷᱟ, ᱛᱟᱨᱟᱥ ᱵᱟᱹᱵᱩ, ᱢᱮᱱᱮᱫ ᱠᱟᱹᱱᱟᱹᱧ, ᱮᱱᱠᱷᱟᱱ ᱛᱤᱥ ᱠᱚᱛᱮ ᱫᱚᱠᱤᱱ ᱨᱩᱣᱟᱹᱲᱟ? ᱮ ᱠᱟᱠᱟ, ᱦᱳᱭ᱾ ᱟᱹᱰᱤ ᱫᱤᱱ ᱯᱚᱨᱮ ᱠᱤᱱ ᱪᱟᱞᱟᱜ ᱠᱟᱱᱟ ᱛᱚ᱾ ᱦᱮᱸ᱾ ᱡᱟᱹᱱᱤᱡ ᱠᱷᱟᱱ ᱫᱚ ᱢᱤᱫ ᱪᱟᱸᱫᱚ ᱫᱚᱠᱤᱱ ᱛᱟᱦᱮᱱ ᱜᱮᱭᱟ, ᱥᱮ ᱪᱮᱫ ᱜᱚ, ᱪᱮᱫ ᱠᱤᱱ ᱞᱟᱹᱭ ᱠᱮᱫᱟ? ᱦᱳᱭ, ᱚᱱᱠᱟ ᱜᱮᱛᱚ ᱠᱤᱱ ᱞᱟᱹᱭ ᱠᱮᱭᱟ᱾ ᱵᱟᱵᱟᱨᱮ, ᱢᱤᱫ ᱪᱟᱸᱫᱚ ᱜᱟᱱ ᱠᱤᱱ ᱛᱟᱦᱮᱱᱟ? ᱦᱳᱭ᱾ ᱛᱟᱦᱞᱮ ᱛᱚ ᱟᱨᱚ ᱢᱩᱥᱠᱤᱞ ᱨᱮᱞᱤᱧ ᱯᱟᱲᱟᱣ ᱮᱱᱟ᱾ ᱛᱟᱨᱟᱥ ᱵᱟᱹᱵᱩ, ᱢᱟᱱᱮ ᱠᱟᱛᱷᱟ ᱫᱚ ᱦᱩᱭᱩᱜ ᱠᱟᱱᱟ ᱪᱮᱫ, ᱢᱟᱱᱮ ᱟᱢ ᱵᱟᱵᱟᱣᱟᱜ ᱢᱤᱫᱴᱟᱝ ᱟᱹᱰᱤ ᱞᱟᱹᱠᱛᱤᱭᱟᱱ ᱵᱮᱣᱨᱟ ᱛᱟᱦᱮᱸ ᱠᱟᱱᱟ, ᱟᱨ ᱚᱱᱟ ᱫᱚ ᱦᱩᱭᱩᱜ ᱠᱟᱱᱟ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ᱾ ᱟᱪᱪᱷᱟ᱾ ᱱᱚᱜᱼᱚᱭ ᱡᱮ ᱱᱤᱛᱚᱜ ᱧᱮᱞ ᱢᱮ, ᱟᱵᱚ ᱠᱷᱮᱨᱣᱟᱞ ᱥᱟᱶᱛᱟ ᱨᱮᱱᱟᱜ ᱨᱟᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ ᱠᱚ ᱱᱤᱛᱚᱜ ᱢᱟ ᱥᱟᱱᱟᱢᱟᱜ ᱢᱤᱫ ᱢᱤᱫ ᱛᱮ ᱫᱷᱤᱸᱜᱟᱹᱞ ᱥᱟᱸᱜᱟᱞ ᱪᱟᱵᱟᱜ ᱠᱟᱱᱟ᱾ ᱢᱟᱱᱮ ᱱᱚᱣᱟ ᱠᱚ ᱤᱫᱤ ᱠᱟᱛᱮ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱱᱚᱜᱼᱚᱭ ᱫᱟᱨᱟᱭ ᱠᱟᱱ ᱢᱟᱱᱮ ᱵᱟᱹᱭᱥᱟᱹᱠᱷ ᱵᱚᱸᱜᱟ ᱨᱮᱭᱟᱜ 25 ᱢᱟᱹᱦᱤᱛ ᱦᱤᱞᱳᱜ ᱢᱤᱫ ᱢᱟᱨᱟᱝ ᱜᱟᱞᱚᱪ ᱟᱠᱷᱲᱟᱭ ᱫᱚᱦᱚ ᱟᱠᱟᱫᱼᱟ᱾ ᱚ, ᱟᱪᱪᱷᱟ᱾ ᱟᱨ ᱚᱱᱟ ᱜᱟᱞᱚᱪ ᱟᱠᱷᱲᱟ ᱨᱮᱫᱚ ᱱᱟᱦᱟᱜ ᱟᱢ ᱵᱟᱵᱟ ᱜᱮ ᱢᱟᱨᱟᱝ ᱯᱮᱲᱟ ᱞᱮᱠᱟ ᱛᱮᱫᱚ ᱞᱮ ᱴᱷᱟᱲᱚ ᱜᱚᱴᱟᱣ ᱟᱠᱟᱫᱮᱭᱟ᱾ ᱚ᱾ ᱟᱫᱚ ᱩᱱᱤᱭᱟᱜ ᱦᱚᱸᱜᱼᱚᱭ ᱱᱚᱣᱟ ᱢᱟᱱᱮ ᱱᱮᱣᱛᱟ ᱜᱤᱨᱟᱹ ᱟᱹᱜᱩ ᱦᱚᱴᱚ ᱜᱤᱧ ᱦᱮᱡ ᱞᱮᱱᱟ᱾ ᱟᱪᱪᱷᱟ, ᱟᱢ ᱵᱟᱵᱟ ᱛᱚ ᱵᱟᱹᱧ ᱧᱟᱢ ᱞᱮᱫᱮᱭᱟ, ᱚᱱᱟᱛᱤᱧ ᱢᱮᱱᱮᱫ ᱠᱟᱱᱟ ᱮᱱᱠᱷᱟᱱ ᱱᱮᱣᱛᱟ ᱜᱤᱨᱟᱹ ᱫᱚ ᱮᱱᱠᱷᱟᱱ ᱟᱢ ᱜᱮ ᱫᱚᱦᱚ ᱠᱟᱛᱟᱭ ᱢᱮ᱾ ᱟᱪᱪᱷᱟ ᱛᱟᱨᱟᱥ ᱵᱟᱹᱵᱩ, ᱢᱟ ᱮᱱᱠᱷᱟᱱ ᱤᱧ ᱫᱚᱧ ᱦᱤᱡᱩᱜ ᱠᱟᱱᱟ, ᱦᱳᱭ ᱥᱮ? ᱟᱪᱪᱷᱟ, ᱟᱥᱚᱞ ᱠᱟᱛᱷᱟ ᱜᱮ ᱦᱟᱸᱜ ᱤᱧ ᱦᱤᱲᱤᱧ ᱦᱚᱴᱚ ᱠᱟᱜ ᱠᱟᱱᱟ᱾ ᱚᱱᱮ ᱡᱟᱦᱟᱸ ᱱᱮᱣᱛᱟ ᱜᱤᱨᱟᱹ ᱵᱟᱹᱧ ᱮᱢᱟᱱ ᱢᱮ ᱫᱚ, ᱦᱳᱭ᱾ ᱚᱱᱟ ᱫᱚ ᱟᱢ ᱵᱟᱵᱟ ᱮᱠᱫᱚᱢ ᱴᱷᱤᱠ ᱚᱠᱛᱚ ᱱᱟᱹᱯᱤᱛ ᱨᱮᱜᱮᱢ ᱵᱟᱲᱟᱭ ᱦᱚᱪᱚᱭᱟ, ᱦᱳᱭ ᱥᱮ? ᱦᱳᱭ᱾ ᱱᱚᱣᱟ ᱠᱟᱛᱷᱟ ᱛᱮᱫ ᱫᱚ ᱮᱠᱟᱞ ᱟᱞᱚᱢ ᱦᱤᱲᱤᱧᱟ᱾ ᱴᱷᱤᱠ ᱜᱮᱭᱟ᱾ ᱢᱟ ᱮᱱᱠᱷᱟᱱ ᱦᱤᱡᱩᱜ ᱠᱟᱱᱟ᱾ ᱮ ᱜᱳ, ᱟᱹᱰᱤ ᱢᱩᱥᱠᱤᱞ ᱞᱟᱝ ᱯᱟᱲᱟᱣᱱᱟ, ᱵᱚᱦᱩᱛ ᱥᱚᱢᱚᱥᱥᱟ ᱞᱟᱝ ᱧᱩᱨᱦᱟᱹᱭᱮᱱᱟ᱾ ᱛᱤᱦᱤᱧ ᱮ ᱦᱮᱡ ᱮᱱᱟ ᱯᱤᱲ ᱯᱟᱨᱜᱟᱱᱟ, ᱜᱟᱯᱟᱭ ᱦᱤᱡᱩᱜᱼᱟ ᱪᱟᱠᱮᱨ ᱯᱟᱨᱜᱟᱱᱟ, ᱢᱮᱭᱟᱝ ᱮ ᱦᱤᱡᱩᱜᱼᱟ ᱢᱩᱞᱩᱠ ᱯᱟᱨᱜᱟᱱᱟ᱾ ᱢᱟ ᱟᱫᱚ ᱛᱤᱱᱟᱹᱜ ᱦᱚᱲ ᱫᱚ ᱮᱲᱮ ᱠᱟᱛᱷᱟᱢ ᱞᱟᱹᱭ ᱠᱚᱣᱟ, ᱮᱠᱴᱩ ᱞᱟᱡᱟᱯᱟᱲᱟ ᱜᱮ ᱵᱟᱝ ᱵᱩᱡᱷᱟᱹᱜ ᱠᱟᱱᱟ? ᱮ ᱜᱚ ᱦᱟᱭ, ᱮᱠ ᱠᱟᱡᱽ ᱢᱮ᱾ ᱢᱮᱱᱫᱟᱹᱧ ᱪᱮᱫ, ᱠᱚᱭᱮᱠ ᱫᱤᱱ ᱞᱟᱹᱜᱤᱫ ᱟᱵᱚ ᱚᱲᱟᱜ ᱵᱟᱹᱜᱤ ᱠᱟᱛᱮ ᱮᱴᱟᱜ ᱠᱣᱟᱴᱟᱨ ᱨᱮ ᱵᱷᱟᱲᱟᱴᱤᱭᱟ ᱵᱚᱱ ᱛᱟᱦᱮᱱᱟ, ᱦᱳᱭ ᱥᱮ? ᱮᱸᱰᱮᱠᱷᱟᱱ ᱟᱵᱚ ᱠᱚᱣᱟᱜ ᱴᱩᱣᱟ ᱜᱮ ᱵᱟᱠᱚ ᱵᱩᱫᱽᱫᱷᱤ ᱢᱮᱱᱟᱜ ᱛᱟᱢᱟ, ᱵᱟᱛᱟᱣᱤᱧ᱾ ᱚᱱᱟ ᱜᱮᱞᱟᱝ ᱠᱟᱹᱢᱤᱭᱟ᱾ ᱱᱚᱰᱮ ᱠᱷᱚᱱ ᱡᱟᱦᱟᱸ ᱥᱮᱫ ᱞᱟᱝ ᱥᱚᱨᱟᱣ ᱞᱮᱱᱠᱷᱟᱱ ᱚᱠᱚᱭ ᱦᱚᱸ ᱵᱟᱠᱚ ᱧᱟᱢ ᱫᱟᱲᱮᱭᱟᱞᱟᱝ᱾ ᱟᱨ ᱠᱚᱭᱯᱷᱚᱛ ᱮᱢ ᱦᱚᱸ ᱵᱟᱝ ᱦᱩᱭᱩᱜᱼᱟ᱾ ᱪᱚ, ᱪᱚ, ᱚᱱᱛᱮ ᱜᱮᱞᱟᱝ ᱪᱟᱞᱟᱜᱼᱟ᱾ ᱪᱚ, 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 ᱠᱳᱣᱟᱴᱟᱨ ᱜᱮᱞᱟᱝ ᱧᱮᱞᱟ᱾ ᱪᱚ, ᱪᱚ, ᱵᱟᱹᱵᱩ᱾ ᱵᱟᱵᱟ! ᱥᱟᱹᱨᱤ ᱠᱟᱛᱷᱟ ᱞᱟᱹᱭ ᱵᱮᱱ, ᱥᱟᱹᱨᱤ ᱠᱟᱛᱷᱟ ᱞᱟᱹᱭ ᱵᱮᱱ᱾ ᱫᱟᱫᱩ ᱛᱟᱹᱠᱤᱱ ᱚᱠᱟ ᱠᱤᱱ ᱪᱟᱞᱟᱣ ᱠᱟᱱᱟ? ᱮ ᱵᱮᱴᱟ, ᱩᱱᱠᱤᱱ ᱫᱚ ᱵᱟᱢ ᱧᱟᱢ ᱞᱮᱫ ᱠᱤᱱᱟᱹ᱾ ᱩᱱᱠᱤᱱ ᱫᱚ ᱛᱚᱵᱮ ᱠᱤ ᱯᱮᱲᱟ ᱚᱲᱟᱜ ᱠᱤᱱ ᱪᱟᱞᱟᱣ ᱮᱱᱟ? ᱚᱱᱟ ᱫᱚ ᱪᱤᱠᱟᱹᱛᱮ ᱦᱩᱭᱩᱜᱼᱟ, ᱟᱭᱳ? ᱫᱟᱫᱩ ᱛᱟᱹᱠᱤᱱ ᱤᱧ ᱥᱮ ᱟᱵᱮᱱ ᱵᱟᱝ ᱞᱟᱹᱭ ᱠᱟᱛᱮ ᱪᱟᱞᱟᱜ ᱟᱹᱠᱤᱱ ᱪᱤᱠᱟᱹᱛᱮ? ᱟᱦ ᱵᱮᱴᱟ, ᱛᱤᱦᱤᱧ ᱜᱟᱯᱟ ᱜᱮ ᱡᱟᱹᱱᱤᱡ ᱠᱤᱱ ᱨᱩᱣᱟᱹᱲᱟ, ᱚᱱᱟᱛᱮ ᱵᱟᱠᱤᱱ ᱞᱟᱹᱭ᱾ ᱥᱟᱹᱨᱤ ᱠᱟᱛᱷᱟ ᱞᱟᱹᱭ ᱵᱮᱱ, ᱵᱟᱝᱠᱷᱟᱱ ᱤᱧ ᱠᱷᱚᱱ ᱵᱟᱹᱲᱤᱡ ᱟᱵᱮᱱ ᱨᱮᱱ ᱚᱠᱚᱭ ᱦᱚᱸ ᱵᱟᱝ ᱠᱚ ᱦᱩᱭ ᱫᱟᱲᱮᱭᱟᱜᱼᱟ᱾ ᱦᱮᱸ ᱵᱮᱴᱟ, ᱩᱱᱠᱤᱱ ᱫᱚ ᱪᱮᱫᱟᱜ ᱪᱚᱢ ᱯᱟᱸᱡᱟᱭᱮ ᱠᱟᱱᱟ? ᱩᱱᱠᱤᱱ ᱴᱷᱤᱠ ᱴᱟᱭᱤᱢ ᱨᱮ ᱦᱟᱸᱜ ᱠᱤᱱ ᱨᱩᱣᱟᱹᱲ ᱦᱤᱡᱩᱜᱼᱟ, ᱩᱱᱠᱤᱱ ᱟᱞᱚᱢ ᱯᱟᱸᱡᱟ᱾ ᱩᱱᱠᱤᱱ ᱪᱮᱛᱟᱱ ᱨᱮ ᱡᱩᱫᱤ ᱵᱮᱵᱟᱹᱲᱤᱡ ᱵᱮᱱ ᱠᱟᱹᱢᱤ ᱠᱟᱜ, ᱛᱟᱦᱞᱮ ᱤᱧ ᱦᱚᱸ ᱟᱵᱮᱱ ᱪᱮᱛᱟᱱ ᱨᱮ ᱵᱮᱵᱟᱹᱲᱤᱡ ᱠᱟᱹᱢᱤ ᱛᱤᱧ ᱵᱚᱲᱦᱮᱭᱟ᱾ ᱯᱟᱨᱚᱢ! ᱟᱨ ᱱᱤᱭᱟᱹ ᱜᱮ ᱤᱧᱟᱹᱜ ᱞᱟᱥᱴ ᱣᱟᱨᱱᱤᱝ᱾ ᱯᱟᱨᱚᱢ! ᱞᱟᱥᱴ ᱣᱟᱨᱱᱤᱝ᱾ ᱯᱟᱨᱚᱢ! ᱥᱚᱨᱚᱢ! ᱡᱚᱞᱚᱢ! ᱡᱚᱞᱚᱢ! ᱮ ᱜᱚ, ᱵᱮᱴᱟ ᱫᱚ ᱡᱚᱛᱚᱭ ᱟᱸᱡᱚᱢ ᱠᱮᱫ ᱞᱟᱝᱟ ᱥᱮ ᱪᱮᱫ? ᱪᱚ, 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 ᱚᱱᱟ ᱜᱮᱥᱮ᱾ ᱦᱮᱸ, ᱨᱩᱣᱟᱹᱲᱮᱭᱟᱞᱟᱝ᱾ ᱪᱚ, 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 ᱪᱚ᱾ ᱡᱟᱱᱟᱢ ᱚᱲᱟᱜ, ᱡᱟᱱᱟᱢ ᱰᱤᱸᱰᱟᱹ᱾ ᱥᱟᱛᱮ ᱥᱟᱹᱲᱤᱢ ᱵᱷᱤᱛᱤ ᱯᱤᱸᱰᱟᱹ᱾ ᱦᱩᱭᱩᱜ ᱨᱮᱦᱚᱸ ᱠᱩᱢᱵᱟᱹ ᱠᱩᱲᱭᱟᱹ ᱵᱟᱪᱚᱢ ᱦᱤᱲᱤᱧᱟ ᱪᱟᱪᱚ ᱰᱤᱸᱰᱟᱹ᱾ ᱦᱩᱭᱩᱜ ᱨᱮᱦᱚᱸ ᱠᱩᱢᱵᱟᱹ ᱠᱩᱲᱤᱭᱟᱹ ᱵᱟᱪᱚᱢ ᱦᱤᱲᱤᱧᱟ ᱪᱟᱪᱚ ᱰᱤᱸᱰᱟᱹ᱾ ᱡᱟᱱᱟᱢ ᱚᱲᱟᱜ, ᱡᱟᱱᱟᱢ ᱰᱤᱸᱰᱟᱹ᱾ ᱥᱟᱛᱮ ᱥᱟᱹᱲᱤᱢ ᱵᱷᱤᱛᱤ ᱯᱤᱸᱰᱟᱹ᱾ ᱦᱩᱭᱩᱜ ᱨᱮᱦᱚᱸ ᱵᱟᱪᱚᱢ ᱦᱤᱲᱤᱧᱟ ᱪᱟᱪᱚ ᱰᱤᱰᱟᱹ᱾ ᱦᱳᱭᱳᱜ ᱨᱮᱦᱚᱸ ᱠᱩᱢᱵᱟᱹ ᱠᱩᱲᱤᱭᱟᱹ, ᱵᱟᱪᱚᱢ ᱦᱤᱲᱤᱧᱟ ᱪᱟᱪᱚ ᱰᱤᱰᱟᱹ᱾ ᱫᱟᱫᱩ ᱵᱷᱟᱭ! ᱫᱟᱫᱩ ᱵᱷᱟᱭ! ᱫᱟᱫᱩ ᱵᱷᱟᱭ! ᱤᱧ ᱵᱟᱹᱜᱤ ᱠᱟᱛᱮ᱾ ᱮ ᱫᱟᱫᱩ ᱵᱷᱟᱭ! ᱟᱢ ᱵᱟᱧᱪᱟᱣ ᱠᱟᱹᱫᱤᱧ ᱫᱟᱫᱩ ᱵᱷᱟᱭ! ᱫᱟᱫᱩ ᱵᱷᱟᱭ! ᱟᱢ ᱫᱚ ᱟᱹᱞᱤᱧᱟᱜ ᱢᱟᱭᱟ ᱫᱟᱭᱟ ᱫᱚ᱾ ᱚᱱᱠᱟᱱ ᱠᱟᱛᱷᱟ ᱡᱩᱫᱤᱢ ᱞᱟᱹᱭᱟ, ᱚᱱᱠᱟᱱ ᱠᱟᱛᱷᱟ ᱡᱩᱫᱤᱢ ᱞᱟᱹᱭᱟ, ᱤᱧ ᱫᱚᱧ ᱨᱟᱜᱚᱜᱼᱟ᱾ ᱤᱧ ᱫᱚᱧ ᱨᱟᱜᱚᱜᱼᱟ᱾ ᱤᱧ ᱨᱟᱜᱚᱜᱼᱟ᱾ ᱦᱳᱭ, ᱫᱟᱫᱩ ᱵᱷᱟᱭ᱾ ᱚᱱᱠᱟᱱ ᱠᱟᱛᱷᱟ ᱫᱚ ᱢᱚᱴᱮ ᱢᱚᱴᱮ ᱵᱟᱝ ᱠᱚ ᱨᱚᱲᱟ, ᱫᱟᱫᱩ ᱵᱷᱟᱭ᱾ ᱢᱚᱴᱮ ᱢᱚᱴᱮ ᱵᱟᱝ ᱠᱚ ᱨᱚᱲᱟ᱾ ᱫᱟᱫᱩ ᱵᱷᱟᱭ, ᱟᱫᱚ ᱪᱟᱞᱟᱣ ᱢᱮ᱾ ᱦᱮᱸ, ᱱᱟᱞᱤᱧ ᱫᱟᱫᱩ ᱛᱟᱹᱞᱤᱧ ᱫᱚ ᱚᱱᱟ ᱟᱯᱮᱭᱟᱜ ᱯᱚᱨᱤᱵᱟᱨ ᱨᱮᱫᱚ ᱵᱟᱹᱞᱤᱧ ᱵᱩᱰᱷᱤ, ᱚᱠᱚᱭ ᱞᱟᱹᱭ ᱠᱟᱜ ᱵᱤᱱᱟ ᱵᱩᱰᱷᱤ? ᱚᱠᱚᱭ ᱞᱟᱹᱭ ᱠᱟᱜ ᱵᱤᱱᱟ? ᱵᱟᱵᱮᱱ ᱥᱚᱵᱷᱟ᱾ ᱚᱠᱚᱭ ᱞᱟᱹᱭ ᱠᱟᱜ ᱵᱤᱱᱟ? ᱟᱞᱮ ᱡᱟᱦᱟᱸ ᱨᱮ ᱢᱮᱱᱟᱜ ᱞᱮᱭᱟ ᱚᱸᱰᱮ ᱵᱮᱱ ᱛᱟᱦᱮᱱᱟ᱾ ᱛᱚ, ᱤᱧ ᱢᱤᱱᱟᱹᱧᱟ, ᱤᱧᱤᱧ ᱧᱮᱞᱟ, ᱤᱧᱤᱧ ᱵᱩᱡᱟ᱾ ᱪᱚᱞᱚ, ᱪᱚᱞᱚ, ᱥᱟᱵ ᱵᱮᱱ, ᱥᱟᱵ ᱵᱮᱱ ᱫᱟᱫᱩ ᱵᱷᱟᱭ, ᱥᱟᱵ ᱵᱮᱱ᱾ ᱫᱟᱫᱩ ᱵᱷᱟᱭ᱾ ᱮᱠᱟᱞ ᱟᱞᱚᱵᱮᱱ ᱵᱚᱛᱚᱨᱚᱜᱼᱟ ᱫᱟᱫᱩ ᱵᱷᱟᱭ, ᱟᱞᱮ ᱡᱟᱦᱟᱸ ᱨᱮ ᱢᱮᱱᱟᱜ ᱞᱮᱭᱟ ᱚᱸᱰᱮ ᱵᱮᱱ ᱛᱟᱦᱮᱱᱟ᱾ ᱤᱧ ᱵᱩᱡᱟᱭᱤᱧ᱾ ᱫᱟᱫᱩ ᱵᱷᱟᱭ᱾ ᱪᱚᱞᱚ ᱵᱩᱰᱷᱤ, ᱪᱚᱞᱚ᱾ ᱚᱸᱰᱮ ᱵᱚᱱ ᱛᱟᱦᱮᱱᱟ ᱢᱤᱞᱮ ᱢᱤᱫ ᱛᱮ᱾ ᱩᱠᱩᱨ ᱜᱚ, ᱩᱠᱩᱨ ᱥᱟᱹᱛ ᱮᱱᱟᱢ ᱥᱮ ᱵᱟᱝᱟ? ᱥᱟᱹᱛ ᱠᱟᱛᱮ ᱫᱮᱞᱟ ᱥᱮ ᱛᱟᱲᱟᱛᱟᱲᱤ ᱩᱰᱩᱝ ᱦᱚᱫᱚᱜ ᱢᱟ᱾ ᱪᱚ, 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 ᱞᱟᱝ ᱪᱟᱞᱟᱣ ᱦᱚᱫᱚᱜ, ᱪᱚ᱾ ᱦᱳᱭ, ᱦᱳᱭ, ᱥᱟᱹᱛ ᱟᱠᱟᱱᱟᱹᱧ᱾ ᱠᱟᱹᱴᱤᱡ ᱞᱤᱯᱤᱥᱴᱤᱠ ᱤᱧ ᱞᱟᱜᱟᱣ ᱞᱮᱠᱷᱟᱱ ᱜᱮ ᱦᱩᱭ ᱠᱟᱱ ᱛᱤᱧᱟᱹ᱾ ᱟᱪᱪᱷᱟ, ᱦᱮᱸ ᱜᱚ, ᱱᱚᱰᱮ ᱢᱮᱠᱟᱯ ᱵᱚᱠᱥ ᱤᱧ ᱫᱚᱦᱚ ᱞᱮᱫᱟ, ᱚᱠᱟᱭᱮᱱ ᱛᱤᱧᱟᱹ? ᱩᱠᱩᱨ, ᱩᱠᱩᱨ ᱤᱧᱟᱹᱜ ᱵᱮᱜᱽ ᱨᱮᱫᱚ ᱵᱟᱹᱱᱩᱜ ᱟᱠᱟᱫ᱾ ᱧᱮᱞ ᱢᱮ ᱚᱠᱟ ᱴᱷᱮᱡ ᱤᱧ ᱫᱚᱦᱚ ᱟᱠᱟᱫ᱾ ᱳ, ᱥᱟᱹᱛ ᱠᱟᱱᱟᱢ ᱛᱚ? ᱟᱪᱪᱷᱟ, ᱛᱚᱵᱮ ᱫᱚ ᱪᱮᱫ, ᱞᱟᱦᱟᱛᱮ ᱵᱤᱭᱩᱴᱤ ᱯᱟᱨᱞᱟᱨ ᱞᱟᱝ ᱵᱚᱞᱚᱜᱼᱟ, ᱦᱳᱭ ᱥᱮ? Beauty parlour? ᱦᱮᱸ᱾ ᱴᱷᱤᱠ ᱜᱮᱭᱟ, ᱴᱷᱤᱠ ᱜᱮᱭᱟ, ᱪᱚ᱾ ᱫᱮᱞᱟ᱾ ᱵᱟᱵᱟ! ᱟᱯᱮ ᱛᱤᱸᱜᱩ ᱞᱮᱱ ᱵᱮᱱ᱾ ᱫᱟᱫᱩ ᱛᱟᱹᱠᱤᱱ ᱞᱟᱜᱟ ᱩᱰᱩᱠ ᱠᱟᱛᱮ ᱟᱨ ᱵᱮᱱ ᱞᱟᱹᱭᱟ ᱯᱮᱲᱟ ᱚᱲᱟᱜ ᱠᱤᱱ ᱪᱟᱞᱟᱣ ᱠᱟᱱᱟ᱾ ᱮᱭ ᱚᱛᱷᱚᱢ, ᱱᱚᱣᱟ ᱫᱚ ᱪᱮᱫ ᱠᱟᱱᱟ ᱱᱚᱭ? ᱱᱚᱣᱟ ᱫᱚ ᱪᱮᱫ ᱠᱟᱱᱟ? ᱱᱚᱣᱟ ᱫᱚ ᱪᱮᱫ ᱠᱟᱱᱟ? ᱪᱮᱫ ᱠᱟᱱᱟ ᱱᱚᱣᱟ ᱫᱚ? ᱮᱭ ᱚᱛᱷᱚᱢ, ᱩᱭᱦᱟᱹᱨ ᱠᱟᱛᱮᱢ ᱧᱮᱞ ᱟᱠᱟᱫ? ᱩᱭᱦᱟᱹᱨ ᱠᱟᱛᱮᱢ ᱧᱮᱞ ᱟᱠᱟᱫ ᱚᱠᱚᱭ ᱦᱚᱛᱮᱡ ᱛᱮ ᱱᱚᱣᱟ ᱢᱚᱧᱪᱚᱯᱩᱨᱤ? ᱚᱠᱚᱭ ᱦᱚᱛᱮᱡ ᱛᱮ ᱱᱚᱣᱟ ᱵᱚᱥᱢᱚᱛᱟ? ᱩᱭᱦᱟᱹᱨ ᱠᱟᱛᱮᱢ ᱧᱮᱞ ᱟᱠᱟᱫ? ᱱᱩᱭ ᱟᱢ ᱟᱭᱳ 10 ᱢᱟᱥ 10 ᱫᱤᱱ ᱠᱟᱨᱟ ᱠᱩᱨᱩᱭ ᱟᱥᱮᱱ ᱞᱮᱫ ᱢᱮᱭᱟ᱾ ᱱᱚᱣᱟ ᱨᱮᱱᱟᱜ ᱨᱤᱱ ᱮᱢ ᱦᱟᱨᱟ ᱠᱮᱫ ᱨᱤᱱ᱾ ᱱᱩᱭ ᱟᱢ ᱟᱭᱳ ᱠᱚᱲᱟᱢ ᱨᱮ ᱞᱮᱵᱮᱫ ᱠᱟᱛᱮ 3 ᱥᱮᱨᱢᱟ ᱫᱤᱱᱮᱢ ᱱᱩᱱᱩ ᱠᱟᱜ᱾ ᱱᱚᱣᱟ ᱨᱮᱱᱟᱜ ᱜᱚᱱᱚᱝ ᱮᱢ ᱮᱢ ᱠᱮᱭᱟ᱾ ᱱᱩᱭ ᱟᱢ ᱵᱟᱵᱟ ᱛᱟᱨᱮ ᱨᱮ 5 ᱥᱮᱨᱢᱟ ᱞᱟᱫᱮ ᱠᱟᱛᱮ ᱟᱥᱮᱱ ᱟᱠᱟᱫ ᱢᱮᱭᱟ᱾ ᱱᱚᱣᱟ ᱨᱮᱱᱟᱜ ᱯᱟᱣᱱᱟᱢ ᱦᱟᱞᱟ ᱠᱮᱭᱟ᱾ ᱟᱞᱚ ᱵᱮᱱ ᱵᱮᱴᱟ ᱵᱮᱴᱟ ᱢᱮᱛᱟ ᱵᱮᱱ ᱠᱟᱹᱱᱟᱹᱧ᱾ ᱮᱭ ᱨᱟᱠᱷᱚᱥᱤ, ᱟᱢ ᱫᱚ ᱟᱭᱳ ᱫᱚᱢ ᱵᱟᱝ ᱠᱟᱱᱟ᱾ ᱟᱢ ᱫᱚ ᱠᱟᱞ ᱱᱟᱜᱤᱱᱤ᱾ ᱟᱢᱟᱜ ᱫᱚ ᱥᱟᱦᱮᱱ ᱦᱚᱸ ᱥᱟᱦᱮᱱ ᱵᱤᱥ ᱠᱟᱱ ᱛᱟᱢᱟ᱾ ᱟᱢ ᱫᱚ ᱟᱭᱳ ᱢᱮᱱᱛᱮ ᱦᱤᱨᱠᱷᱟᱹᱧ ᱵᱩᱡᱷᱟᱹᱣᱮᱜᱼᱟ᱾ ᱟᱵᱮᱱ ᱨᱮᱱ ᱵᱟᱯ ᱫᱷᱚᱱ, ᱟᱵᱮᱱ ᱨᱮᱱ ᱵᱟᱯ ᱫᱷᱚᱱ ᱡᱩᱫᱤ ᱚᱲᱟᱜ ᱠᱷᱚᱱ ᱵᱮᱱ ᱞᱟᱜᱟ ᱩᱰᱩᱠ ᱫᱟᱲᱮ ᱠᱤᱱᱟ, ᱵᱮᱴᱟ᱾ ᱛᱟᱦᱞᱮ ᱤᱧ ᱨᱮᱱ ᱵᱟᱯ ᱫᱷᱚᱱ ᱪᱤᱠᱟᱹᱛᱮ ᱚᱲᱟᱜ ᱠᱷᱚᱱ ᱵᱟᱹᱧ ᱞᱟᱜᱟ? ᱦᱟᱯᱮ, ᱦᱟᱯᱮ ᱫᱟᱫᱩ, ᱛᱮᱦᱮᱧ ᱫᱚ ᱟᱵᱮᱱᱟᱜ ᱠᱟᱛᱷᱟ ᱫᱚ ᱵᱟᱹᱧ ᱟᱸᱡᱚᱢᱟ᱾ ᱫᱟᱫᱩ ᱛᱟᱹᱠᱤᱱ ᱡᱩᱫᱤ ᱠᱷᱮᱨᱣᱟᱞ ᱠᱚ ᱞᱟᱠᱪᱟᱨ ᱫᱷᱚᱱ ᱪᱟᱨᱪᱟᱣ ᱛᱮ ᱚᱲᱟᱜ ᱠᱷᱚᱱ ᱩᱰᱩᱠ ᱵᱟᱦᱮᱨ ᱞᱟᱜᱟᱣ ᱠᱤᱱᱟ, ᱵᱮᱴᱟ᱾ ᱛᱟᱦᱞᱮ ᱟᱵᱮᱱ ᱫᱚᱵᱮᱱ ᱠᱟᱹᱭ ᱠᱚᱣᱟ᱾ ᱵᱮᱴᱟ᱾ ᱟᱵᱮᱱ ᱫᱚᱵᱮᱱ ᱠᱟᱹᱭ ᱠᱚᱣᱟ᱾ ᱵᱮᱴᱟ᱾ ᱟᱭ, ᱟᱭ᱾ ᱵᱮᱴᱟ᱾ ᱟᱵᱮᱱ ᱫᱚᱵᱮᱱ ᱠᱟᱹᱭ ᱠᱚᱣᱟ᱾ ᱟᱵᱮᱱ ᱫᱚ ᱥᱟᱱᱛᱟᱲ ᱥᱚᱢᱟᱡᱽ ᱨᱮᱱ ᱠᱚᱞᱚᱝᱠᱚ᱾ ᱟᱵᱮᱱ ᱫᱚ ᱥᱤᱠᱷᱱᱟᱹᱛ ᱨᱮᱱᱟᱜ ᱢᱟᱹᱱ ᱵᱮᱱ ᱠᱷᱟᱴᱚ ᱠᱟᱜᱼᱟ᱾ ᱟᱵᱮᱱ ᱫᱚ ᱢᱟᱥᱴᱟᱨ ᱥᱚᱢᱟᱡᱽ ᱵᱮᱱ ᱚᱯᱚᱢᱟᱱ ᱠᱟᱜ ᱠᱚᱣᱟ᱾ ᱟᱵᱮᱱ ᱫᱚ ᱟᱭᱳ ᱵᱟᱵᱟ ᱵᱟᱵᱮᱱ ᱩᱨᱩᱢ ᱠᱚᱣᱟ᱾ ᱥᱟᱵᱟᱥ! ᱥᱟᱵᱟᱥ! ᱯᱤᱞᱪᱩ ᱵᱤᱨᱟᱹᱫᱟᱹᱞᱤ ᱥᱟᱵᱟᱥ! ᱮᱭ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱥᱟᱹᱨᱤᱜᱮ ᱟᱢ ᱫᱚ ᱟᱹᱰᱤ, ᱟᱹᱰᱤ ᱥᱟᱨᱦᱟᱣ᱾ ᱟᱨ ᱜᱚᱲᱚᱢ, ᱤᱧᱤᱧ ᱢᱮᱱᱟ, ᱟᱢ ᱞᱮᱠᱟᱱ ᱠᱷᱮᱨᱣᱟᱞ ᱦᱚᱯᱚᱱ ᱫᱚ ᱟᱵᱚ ᱱᱚᱣᱟ ᱠᱷᱮᱨᱣᱟᱞ ᱵᱟᱠᱷᱳᱞ ᱨᱮ ᱟᱨᱦᱚᱸ ᱥᱟᱭ ᱥᱟᱭ ᱠᱚ ᱡᱟᱱᱟᱢ ᱠᱚᱜ ᱢᱟᱭᱟ᱾ ᱥᱟᱭ ᱥᱟᱭ ᱠᱚ ᱡᱟᱱᱟᱢ ᱠᱚᱜ ᱢᱟ᱾ ᱦᱮᱞᱳ᱾ ᱟᱯᱮᱭᱟᱜ ᱚᱠᱛᱚ ᱫᱚ ᱟᱨ 5 ᱢᱤᱱᱤᱴ ᱢᱮᱱᱟᱜᱼᱟ᱾ ᱮᱛᱮ ᱟᱢ ᱛᱚ ᱢᱤᱫ ᱢᱟᱨᱟᱝ ᱢᱟᱪᱮᱫ ᱜᱚᱢᱠᱮ ᱠᱟᱱᱟᱢ ᱭᱟ᱾ ᱟᱨ ᱵᱟᱹᱦᱩ ᱜᱚ ᱟᱵᱮᱱ, ᱟᱯᱮᱭᱟᱜ ᱚᱠᱛᱚ ᱫᱚ ᱟᱨ 5 ᱢᱤᱱᱤᱴ ᱢᱮᱱᱟᱜᱼᱟ᱾ ᱥᱮᱪᱮᱫ ᱟᱠᱟᱱ ᱢᱤᱫ ᱥᱤᱠᱠᱷᱤᱛ ᱵᱟᱹᱦᱩᱲᱤᱭᱟᱹ᱾ ᱢᱮᱱᱠᱷᱟᱱ ᱢᱤᱫᱴᱟᱝ ᱥᱤᱠᱠᱷᱤᱛ ᱵᱟᱹᱦᱩᱲᱤᱭᱟᱹ ᱦᱩᱭ ᱠᱟᱛᱮ ᱟᱵᱮᱱ ᱛᱤᱦᱤᱧ ᱱᱚᱝᱠᱟ ᱵᱮᱱ ᱠᱟᱹᱢᱤ ᱫᱟᱲᱮᱭᱟᱫᱟ ᱪᱤᱠᱟᱹᱛᱮ? ᱟᱵᱮᱱ ᱮᱱ ᱦᱤᱞᱳᱜ ᱩᱱ ᱢᱟᱨᱟᱝ ᱮᱲᱮ ᱠᱟᱛᱷᱟ ᱵᱮᱱ ᱞᱟᱹᱭ ᱫᱟᱲᱮᱭᱟᱞᱤᱧᱟ ᱪᱤᱠᱟᱹᱛᱮ? ᱪᱤ, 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 ᱵᱟᱹᱦᱩ ᱜᱚ, ᱟᱵᱮᱱ ᱫᱚ ᱢᱟᱹᱱᱢᱤ ᱥᱮ ᱫᱟᱹᱱᱢᱤ ᱠᱟᱱᱟ ᱵᱮᱱ? ᱮᱛᱮᱭᱟ ᱛᱟᱨᱟᱥ, ᱮᱛᱮᱭᱟ ᱩᱭᱦᱟᱹᱨ ᱢᱮᱥᱮᱭᱟ, ᱮᱛᱮᱭᱟ ᱞᱟᱹᱭ ᱢᱮᱥᱮᱭᱟ ᱛᱟᱨᱟᱥ, ᱮᱭᱟ ᱛᱮᱦᱮᱧ ᱡᱟᱦᱟᱸ ᱫᱷᱚᱱ ᱛᱮ ᱟᱢ ᱱᱚᱣᱟ ᱫᱷᱩᱲᱤ ᱫᱷᱟᱹᱨᱛᱤ ᱨᱮᱢ ᱴᱩᱰᱟᱹᱜ ᱠᱟᱱᱟ, ᱮᱛᱮ ᱡᱟᱦᱟᱸ ᱫᱷᱚᱱ ᱛᱮ ᱟᱢ ᱛᱮᱦᱮᱧ ᱱᱩᱢᱤᱱ ᱢᱟᱨᱟᱝ ᱮᱢ ᱦᱚᱲ ᱟᱠᱟᱱᱟ, ᱮᱭᱟ ᱚᱱᱟ ᱫᱷᱚᱱ, ᱚᱱᱟ ᱫᱷᱚᱱ ᱛᱮᱦᱮᱧ ᱟᱢᱟᱜ ᱚᱲᱟᱜ ᱠᱷᱚᱱ ᱞᱟᱜᱟ ᱩᱰᱩᱠ ᱫᱟᱲᱮᱭᱟᱜ ᱠᱟᱱᱟ ᱪᱤᱠᱟᱹᱛᱮ? ᱟᱢ ᱛᱮᱦᱮᱧ ᱚᱱᱟ ᱚᱲᱟᱜ ᱫᱷᱚᱱ ᱠᱷᱚᱱ ᱞᱟᱜᱟ ᱩᱰᱩᱠ ᱫᱟᱲᱮᱭᱟᱠᱤᱱ ᱠᱟᱱᱟ ᱪᱤᱠᱟᱹᱛᱮ? ᱪᱷᱤ, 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 ᱛᱟᱨᱟᱥ, ᱟᱢ ᱫᱚ ᱢᱟᱹᱱᱢᱤ ᱥᱮ ᱫᱟᱹᱱᱢᱤ ᱠᱟᱱᱟᱢ ᱭᱟ? ᱮᱛᱮᱭᱟ ᱛᱟᱨᱟᱥ, ᱮᱛᱮᱭᱟᱢ ᱞᱟᱹᱭ ᱠᱮᱭᱟ, ᱟᱭᱳ ᱵᱟᱵᱟ ᱜᱮ ᱚᱠᱚᱭ ᱠᱚ ᱢᱟᱨᱟᱝᱟ? ᱟᱭᱳ ᱵᱟᱵᱟ ᱜᱮ ᱛᱮᱦᱮᱧ ᱪᱤᱞᱤ ᱵᱚᱸᱜᱟᱭ ᱢᱟᱨᱟᱝ ᱮᱱ ᱛᱟᱢ ᱛᱮ ᱛᱮᱦᱮᱧ ᱟᱢ ᱨᱮᱱ ᱟᱭᱳ ᱵᱟᱵᱟ ᱟᱢᱟᱜ ᱚᱲᱟᱜ ᱠᱷᱚᱱᱮᱢ ᱞᱟᱜᱟ ᱩᱰᱩᱠ ᱠᱟᱠᱤᱱ ᱠᱟᱱᱟ? ᱪᱷᱤ, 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 ᱛᱟᱨᱟᱥ᱾ ᱢᱮᱱᱠᱷᱟᱱ ᱭᱟ, ᱮᱭᱟ ᱠᱟᱜᱚᱡᱽ ᱠᱚᱞᱚᱢ ᱠᱷᱚᱱ ᱟᱢ ᱨᱮᱱ ᱟᱭᱳ ᱵᱟᱵᱟᱢ ᱞᱟᱜᱟ ᱩᱰᱩᱠ ᱠᱟᱠᱤᱱᱟ? ᱮᱭᱟ, ᱡᱮ ᱦᱤᱞᱳᱜ ᱠᱟᱜᱚᱡᱽ ᱠᱚᱞᱚᱢ ᱠᱷᱚᱱᱮᱢ ᱞᱟᱜᱟ ᱩᱰᱩᱠ ᱠᱤᱱᱟ, ᱮᱱ ᱦᱤᱞᱳᱜ ᱫᱚ ᱵᱟᱲᱟᱭ ᱫᱚᱦᱚ ᱠᱟᱜ ᱢᱮ, ᱟᱢ ᱫᱚ ᱢᱤᱫᱴᱟᱝ ᱵᱤᱫᱷᱩᱣᱟᱹ ᱜᱤᱫᱟᱹᱨ ᱢᱮᱱᱛᱮ᱾ ᱟᱨ ᱮᱱ ᱦᱤᱞᱳᱜ ᱫᱚ ᱱᱚᱣᱟ ᱥᱚᱢᱟᱡᱽ ᱥᱟᱶᱛᱟ ᱨᱮ ᱮᱭᱟ ᱫᱩᱲᱩᱵ ᱛᱤᱸᱜᱩ ᱨᱮᱭᱟᱜ ᱴᱷᱟᱶ ᱦᱚᱸ ᱵᱟᱢ ᱧᱟᱢᱮᱭᱟ, ᱴᱷᱟᱶ ᱦᱚᱸ ᱵᱟᱢ ᱧᱟᱢᱟ᱾ ᱪᱷᱤ, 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 ᱛᱟᱨᱟᱥ, ᱚᱱᱟᱛᱤᱧ ᱢᱮᱱᱮᱭᱟ, ᱟᱢ ᱞᱮᱠᱟ ᱥᱤᱠᱠᱷᱤᱛ ᱦᱚᱲ ᱜᱮ ᱛᱮᱦᱮᱧ ᱟᱵᱚ ᱱᱚᱣᱟ ᱨᱤᱞᱟᱹᱢᱟᱞᱟ ᱠᱷᱮᱨᱣᱟᱞ ᱥᱟᱶᱛᱟ ᱨᱮᱱᱟᱜ ᱞᱟᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ ᱮ ᱥᱟᱱᱟᱢᱟᱜ ᱯᱮ ᱦᱤᱨᱠᱟᱹᱣᱟᱜ ᱠᱟᱱᱟ᱾ ᱟᱪᱪᱷᱟ᱾ ᱟᱯᱮ ᱞᱮᱠᱟ ᱥᱤᱠᱠᱷᱤᱛ ᱦᱚᱲ ᱜᱮ ᱛᱮᱦᱮᱧ ᱚᱱᱟ ᱠᱷᱟᱹᱛᱤᱨ ᱛᱮᱜᱮ ᱛᱚ ᱚᱠᱚᱭ ᱫᱚᱯᱮ ᱠᱷᱨᱤᱥᱴᱟᱱᱚᱜ ᱠᱟᱱᱟ, ᱚᱠᱚᱭ ᱫᱚᱯᱮ ᱤᱥᱟᱭᱚᱜ ᱠᱟᱱᱟ, ᱚᱠᱚᱭ ᱫᱚᱯᱮ ᱦᱤᱱᱫᱩᱜ ᱠᱟᱱᱟ, ᱟᱨ ᱚᱠᱚᱭ ᱫᱚᱯᱮ ᱥᱟᱫᱷᱩᱜ ᱠᱟᱱᱟ᱾ ᱮᱛᱮ ᱪᱮᱫ ᱯᱮ ᱢᱚᱱᱮᱭ ᱠᱟᱜᱼᱟ, ᱦᱮᱸ? ᱟᱯᱮᱭᱟᱜ ᱫᱚ ᱞᱩᱛᱩᱨ ᱠᱤ ᱜᱮᱫ ᱠᱟᱛᱮ ᱮᱛᱮ ᱥᱮᱛᱟ ᱯᱮ ᱞᱮᱵᱫᱟ ᱠᱟᱵᱟ? ᱪᱷᱤ, ᱪᱷᱤ, ᱪᱷᱤ᱾ ᱮᱛᱮ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱟᱱ ᱮᱭᱟ ᱟᱵᱚ ᱞᱟᱹᱜᱤᱫ ᱛᱮ, ᱟᱵᱚᱣᱟᱜ ᱦᱚᱠ ᱟᱹᱭᱫᱟᱹᱨ ᱵᱟᱠᱷᱨᱟ ᱡᱩᱲᱩ ᱞᱟᱹᱜᱤᱫ ᱛᱮ, ᱱᱚᱜᱼᱚᱭ ᱡᱮ ᱟᱵᱚ ᱠᱷᱮᱨᱣᱟᱞ ᱥᱟᱶᱛᱟ ᱨᱮᱱ ᱛᱤᱨᱞᱟᱹ ᱡᱟᱹᱛᱤ ᱠᱚ, ᱩᱱᱠᱩ ᱪᱷᱟᱹᱛᱤᱠ ᱡᱟᱹᱛᱤ ᱥᱮᱫ ᱠᱚ ᱜᱚᱧᱡᱚᱱ, ᱥᱟᱥᱮᱛ, ᱱᱟᱦᱟᱪᱟᱨ, ᱠᱷᱩᱱ, ᱫᱚᱨᱥᱚᱱ ᱦᱚᱪᱚᱜ ᱠᱟᱱ, ᱮᱭᱟ ᱱᱚᱣᱟ ᱠᱚ ᱵᱤᱨᱩᱫᱽ ᱨᱮ ᱞᱟᱹᱲᱦᱟᱹᱭ ᱞᱟᱹᱜᱤᱫ ᱛᱮ ᱟᱞᱮ ᱠᱷᱟᱱ ᱥᱤᱧ ᱧᱤᱫᱟᱹ ᱩᱯᱟᱹᱥᱟ ᱛᱤᱨᱟᱹᱥᱟ ᱮᱭᱟ ᱠᱟᱹᱢᱤ ᱨᱮᱞᱮ ᱪᱷᱩᱴᱟᱹᱣ ᱠᱟᱱᱟ᱾ ᱟᱨ ᱟᱯᱮ ᱠᱷᱟᱱ ᱚᱲᱟᱜ ᱨᱮ ᱫᱩᱲᱩᱵ ᱫᱩᱲᱩᱵ ᱢᱚᱱ ᱠᱩᱥᱤ ᱯᱮ ᱠᱟᱹᱢᱤ ᱡᱚᱝ ᱠᱟᱱᱟ ᱵᱟᱝ? ᱮᱭᱟ ᱪᱮᱫ ᱯᱮ ᱢᱚᱱᱮᱭ ᱠᱟᱜ, ᱦᱮᱸ? ᱪᱮᱫ ᱯᱮ ᱢᱚᱱᱮᱭ ᱠᱟᱜ? ᱤᱠᱟᱹ ᱠᱟᱹᱞᱤᱧ ᱢᱮ ᱠᱟᱠᱟ᱾ ᱪᱮᱫ? ᱤᱠᱟᱹ ᱠᱟᱯᱮ? ᱮᱭᱟ, ᱤᱧ ᱤᱠᱟᱹ ᱨᱮᱱ ᱫᱚ ᱟᱵᱮᱱ ᱫᱚ ᱪᱤᱞᱤ ᱦᱚᱸ ᱵᱟᱝ ᱠᱟᱱᱟᱹᱧ ᱭᱟ᱾ ᱥᱮ ᱟᱵᱮᱱ ᱤᱠᱟᱹ ᱨᱮᱱ ᱫᱚ ᱤᱧ ᱦᱚᱸ ᱪᱤᱞᱤ ᱫᱩᱧ ᱵᱟᱝ ᱠᱟᱱᱟ᱾ ᱚᱱᱟᱛᱤᱧ ᱢᱮᱱᱟ, ᱮᱱᱛᱮ ᱨᱮᱦᱚᱸ ᱡᱩᱫᱤ ᱟᱵᱮᱱ ᱤᱠᱟᱹ ᱵᱮᱱ ᱠᱷᱚᱡᱚᱜ ᱠᱟᱱᱟ, ᱮᱱᱠᱷᱟᱱ ᱛᱟᱨᱟᱥ, ᱤᱧ ᱫᱚ ᱱᱚᱣᱟ ᱜᱤᱧ ᱢᱮᱱᱟ, ᱵᱤᱨᱤᱫ ᱵᱮᱱ, ᱵᱤᱨᱤᱫ ᱵᱮᱱ ᱭᱟ᱾ ᱮᱱᱛᱮ ᱨᱮᱦᱚᱸ ᱡᱩᱫᱤ ᱟᱵᱮᱱ ᱤᱠᱟᱹ ᱵᱮᱱ ᱠᱷᱚᱡᱚᱜ ᱠᱟᱱᱟ, ᱮᱱᱠᱷᱟᱱ ᱱᱤᱭᱟᱹ ᱜᱤᱧ ᱢᱮᱛᱟ ᱵᱮᱱ ᱠᱟᱱᱟ, ᱟᱵᱮᱱ ᱥᱟᱢᱟᱝ ᱨᱮᱜᱮ ᱛᱤᱸᱜᱩ ᱟᱠᱟᱱ ᱭᱟ, ᱢᱮᱱ ᱫᱚ ᱡᱤᱣᱮᱫ ᱵᱚᱸᱜᱟ ᱭᱟ, ᱢᱮᱱ ᱫᱚᱭᱟ, ᱢᱮᱱ ᱫᱚ ᱛᱟᱨᱟᱥ ᱱᱩᱭ, ᱱᱩᱭ ᱟᱢᱤᱡ ᱡᱟᱱᱟᱢ ᱫᱟᱛᱟ ᱭᱟ᱾ ᱜᱚᱢᱠᱮ! ᱟᱨ ᱱᱩᱭ ᱟᱢᱤᱡ ᱡᱟᱱᱟᱢ ᱟᱭᱳ ᱭᱟ᱾ ᱟᱵᱮᱱ ᱫᱚ ᱱᱩᱠᱤᱱ ᱴᱷᱮᱱ ᱜᱮ ᱤᱠᱟᱹ ᱫᱚ ᱠᱚᱭ ᱡᱚᱝ ᱵᱮᱱ ᱛᱟᱨᱟᱥ᱾ ᱤᱧ ᱴᱷᱮᱱ ᱫᱚ ᱵᱟᱝ ᱭᱟ, ᱤᱧ ᱴᱷᱮᱱ ᱫᱚ ᱵᱟᱝ᱾ ᱵᱟᱵᱟ! ᱤᱧ ᱫᱚ ᱤᱠᱟᱹ ᱠᱟᱹᱧ ᱢᱮ ᱵᱟᱵᱟ᱾ ᱟᱹᱞᱤᱧ ᱫᱚ ᱤᱠᱟᱹ ᱠᱟᱹᱞᱤᱧ ᱢᱮ᱾ ᱤᱧᱟᱹᱜ ᱢᱮᱫ ᱠᱷᱚᱱ ᱟᱡ ᱟᱡ ᱛᱮᱜᱮ ᱤᱧᱟᱹᱜ ᱢᱮᱫ ᱫᱟᱜ ᱞᱤᱸᱜᱤᱱ ᱠᱟᱱᱟ ᱜᱚᱢᱠᱮ᱾ ᱚᱱᱟᱛᱮ ᱜᱚᱢᱠᱮ, ᱥᱟᱹᱨᱤᱜᱮ ᱟᱯᱮ ᱠᱚᱣᱟᱜ ᱱᱚᱝᱠᱟᱱ ᱦᱟᱨᱠᱮᱛ, ᱱᱚᱝᱠᱟᱱ ᱫᱩᱠ ᱢᱮᱫ ᱧᱮᱞ ᱠᱟᱛᱮ ᱥᱟᱹᱨᱤ ᱜᱮ ᱜᱚᱢᱠᱮ, ᱤᱧ ᱫᱚ ᱢᱩᱪᱟᱹᱫ ᱨᱮ ᱱᱚᱣᱟ ᱜᱮ ᱢᱮᱢᱮᱱ ᱥᱟᱱᱟᱧ ᱠᱟᱱᱟ ᱜᱚᱢᱠᱮ᱾ ᱯᱟᱨᱜᱟᱱᱟ ᱜᱚᱢᱠᱮ᱾ ᱦᱳᱭ ᱜᱚᱢᱠᱮ᱾ ᱦᱮᱸ ᱜᱚᱢᱠᱮ᱾ ᱥᱟᱹᱨᱤ ᱜᱮ, ᱟᱢᱨᱮᱱ ᱦᱚᱯᱚᱱ ᱠᱤᱱ ᱠᱤᱱ ᱫᱟᱭ ᱟᱠᱟᱫ ᱟᱨ ᱫᱳᱥ ᱟᱠᱟᱫ ᱠᱤᱱ, ᱫᱮ ᱱᱩᱠᱤᱱ ᱫᱚ ᱤᱠᱟᱹ ᱠᱟᱹᱠᱤᱱ ᱢᱮ ᱜᱚᱢᱠᱮ, ᱤᱠᱟᱹ ᱠᱟᱹᱠᱤᱱ ᱢᱮ᱾ ᱛᱟᱨᱟᱥ, ᱮ ᱛᱟᱨᱟᱥ, ᱮᱭᱟ, ᱟᱵᱮᱱ ᱵᱟᱹᱦᱩ ᱛᱟᱵᱮᱱ ᱴᱷᱟᱶ ᱫᱚ ᱜᱩᱱᱴᱩ ᱠᱚ ᱞᱟᱛᱟᱨ ᱨᱮ᱾ ᱵᱟᱵᱟ᱾ ᱮᱭ ᱛᱚ, ᱮᱭ᱾ ᱵᱟᱵᱟ᱾ ᱮ ᱜᱩᱱᱴᱩ ᱞᱟᱛᱟᱨ ᱨᱮ᱾ ᱟᱵᱮᱱ ᱵᱟᱹᱦᱩ ᱛᱟᱵᱮᱱ ᱴᱷᱟᱶ ᱫᱚ, ᱵᱟᱹᱦᱩ ᱛᱟᱵᱮᱱ ᱴᱷᱟᱶ ᱫᱚ᱾ ᱥᱟᱹᱨᱤ ᱜᱮ ᱜᱚᱢᱠᱮ, ᱟᱯᱮ ᱠᱚᱣᱟᱜ ᱱᱚᱣᱟ ᱚᱵᱚᱥᱛᱷᱟ ᱧᱮᱞ ᱠᱟᱛᱮ ᱤᱧ ᱢᱩᱪᱟᱹᱫ ᱨᱮ ᱱᱚᱣᱟ ᱜᱮ ᱢᱮᱢᱮᱱ ᱥᱟᱱᱟᱧ ᱠᱟᱱᱟ ᱜᱚᱢᱠᱮ᱾ ᱥᱟᱹᱨᱤ ᱜᱮ ᱵᱚᱭᱦᱟ ᱠᱚ, ᱟᱵᱚ ᱫᱚ ᱟᱛᱳ ᱴᱚᱞᱟ ᱰᱤ ᱰᱤᱦᱟᱹᱛ ᱠᱷᱚᱱ ᱮᱛᱚᱦᱚᱵ ᱠᱟᱛᱮ ᱫᱤᱥᱚᱢ ᱡᱟᱠᱟᱛ ᱨᱮ ᱡᱟᱦᱟᱸ ᱛᱤᱱᱟᱹᱜ ᱢᱟᱹᱡᱷᱤ ᱥᱮ ᱢᱟᱹᱡᱷᱤ ᱨᱮᱱ ᱱᱟᱹᱱᱤ ᱥᱟᱹᱨᱤ ᱠᱚ ᱦᱮᱱᱟᱜ ᱟᱠᱟᱫ ᱵᱚᱱᱟ, ᱥᱟᱹᱨᱤ ᱜᱮ ᱵᱚᱭᱦᱟ ᱠᱚ, ᱟᱵᱚ ᱫᱚ ᱦᱩᱭᱩᱜ ᱨᱮᱦᱚᱸ ᱵᱚᱱ ᱨᱮᱸᱜᱮᱡ ᱱᱟᱪᱟᱨ, ᱪᱟᱞᱟᱜ ᱨᱮᱦᱚᱸ ᱵᱚᱱ ᱱᱟᱢᱟᱞ ᱠᱟᱪᱷᱟᱲ, ᱥᱟᱱᱛᱟᱲ ᱢᱟᱱ ᱫᱷᱟᱲ ᱫᱚ ᱟᱞᱚᱢ ᱦᱤᱲᱤᱧᱟ᱾ ᱴᱷᱤᱠ ᱚᱱᱮ ᱚᱱᱠᱟ ᱜᱮ ᱟᱵᱚᱣᱟᱜ ᱛᱩᱢᱫᱟᱹᱜ ᱴᱟᱢᱟᱠ, ᱡᱷᱟᱹᱭ ᱠᱚᱨᱛᱟᱞ, ᱨᱮᱜᱽᱲᱟ ᱨᱟᱦᱟᱲ, ᱛᱤᱨᱭᱳ ᱵᱟᱱᱟᱢ, ᱱᱚᱣᱟ ᱠᱚᱫᱚ ᱟᱵᱚᱣᱟᱜ ᱞᱟᱭ ᱞᱟᱠᱪᱟᱨ ᱮᱱᱮᱡ ᱥᱮᱨᱮᱧ ᱨᱮᱭᱟᱜ ᱢᱤᱫ ᱢᱟᱨᱟᱝ ᱡᱟᱹᱛᱤᱭᱟᱹᱨᱤ ᱥᱟᱯᱟᱵ ᱠᱟᱱᱟ᱾ ᱱᱚᱣᱟ ᱠᱚᱫᱚ ᱟᱵᱚᱣᱟᱜ ᱥᱟᱹᱨᱤᱜᱮ ᱵᱚᱸᱜᱟ ᱥᱚᱢᱟᱱ ᱟᱯᱮᱭᱟᱜ ᱚᱠᱛᱚ ᱫᱚ ᱠᱟᱱᱟ᱾ ᱢᱩᱪᱟᱹᱫ ᱟᱠᱟᱱᱟ᱾ ᱚᱱᱟᱛᱤᱧ ᱢᱮᱱᱟ, ᱱᱚᱣᱟ ᱠᱚᱫᱚ ᱩᱨᱩᱢ ᱯᱮ, ᱡᱚᱛᱚᱱ ᱯᱮ, ᱡᱚᱜᱟᱣ ᱯᱮ᱾ ᱟᱭᱳ ᱵᱟᱵᱟ ᱜᱮ ᱢᱟᱨᱟᱝ ᱫᱷᱚᱱ, ᱡᱚᱛᱚᱱ ᱡᱚᱜᱟᱣ ᱯᱮ ᱵᱟᱯ ᱫᱷᱚᱱ᱾ ᱟᱭᱳ ᱵᱟᱵᱟ ᱜᱮ ᱢᱟᱨᱟᱝ ᱫᱷᱚᱱ, ᱡᱚᱛᱚᱱ ᱡᱚᱜᱟᱣ ᱯᱮ ᱵᱟᱯ ᱫᱷᱚᱱ᱾ ᱥᱚᱱᱮᱨ ᱥᱟᱶᱛᱟ ᱞᱟᱭ ᱞᱟᱠᱪᱟᱨ ᱟᱹᱨᱤᱪᱟᱹᱞᱤ ᱫᱷᱚᱨᱚᱢ ᱜᱚᱨᱚᱢ᱾ ᱥᱚᱱᱮᱨ ᱥᱟᱶᱛᱟ ᱞᱟᱭ ᱞᱟᱠᱪᱟᱨ ᱟᱹᱨᱤᱪᱟᱹᱞᱤ ᱫᱷᱚᱨᱚᱢ ᱜᱚᱨᱚᱢ᱾ ᱡᱚᱜᱟᱣᱟᱵᱚᱱ, ᱡᱚᱛᱚᱱᱟᱵᱚᱱ, ᱱᱚᱣᱟ ᱜᱮ ᱟᱵᱚᱣᱟᱜ ᱫᱷᱚᱱ᱾ ᱡᱚᱜᱟᱣᱟᱵᱚᱱ, ᱡᱚᱛᱚᱱᱟᱵᱚᱱ, ᱱᱚᱣᱟ ᱜᱮ ᱟᱵᱚᱣᱟᱜ ᱫᱷᱚᱱ᱾ ᱡᱚᱦᱟᱨ᱾ ᱞᱟᱝᱛᱤ ᱫᱚ 15 ᱡᱟᱦᱟᱸ ᱥᱟᱯᱲᱟᱣ ᱠᱮᱫ, ᱚᱱᱟ ᱫᱚ ᱱᱚᱰᱮ ᱜᱮ ᱢᱩᱪᱟᱹᱫ ᱠᱮᱫᱟ᱾ ᱢᱟᱱ ᱫᱤᱥᱚᱢ ᱢᱩᱞᱩᱜ ᱢᱟᱨᱥᱟᱞ ᱜᱟᱶᱛᱟ ᱠᱩᱲᱤ ᱫᱩᱣᱟᱨ᱾